No, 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 no. ᱴᱷᱤᱠ ᱴᱷᱟᱠ ᱨᱮ ᱦᱮᱡ ᱮᱱᱟ ᱨᱮ ᱢᱮᱱᱟ ᱵᱟᱝᱟ, ᱵᱟᱝ᱾ ᱦᱟᱹᱠᱩ ᱠᱚᱦᱚᱸ ᱚᱱᱠᱟ ᱜᱮ᱾ ᱟᱹᱵᱤᱱ ᱫᱚ ᱡᱟᱝ ᱡᱟᱝ, ᱟᱹᱠᱤᱱ ᱫᱚ ᱡᱤᱞ᱾ ᱦᱳᱭ ᱢᱟ᱾ ᱡᱚᱦᱟᱨ ᱜᱮ ᱥᱟᱱᱟᱢ ᱠᱚ, ᱥᱟᱶᱛᱮ ᱥᱟᱹᱜᱩᱱ ᱫᱟᱨᱟᱢ ᱛᱟᱦᱮᱱ ᱠᱟᱱᱟ ᱟᱨ ᱢᱤᱫ ᱵᱷᱤᱰᱤᱭᱳ ᱨᱮ᱾ ᱟᱨ ᱛᱮᱦᱮᱧ ᱫᱚ ᱟᱯᱮ ᱠᱚ ᱞᱟᱹᱜᱤᱫ ᱟᱨ ᱢᱤᱫ ᱱᱟᱯᱟᱭ ᱵᱷᱤᱰᱤᱭᱳ ᱟᱹᱜᱩ ᱟᱛᱮ ᱞᱤᱧ ᱦᱮᱡ ᱥᱮᱴᱮᱨ ᱩᱛᱟᱹᱨ ᱟᱠᱟᱱᱟ ᱛᱟᱵᱚᱱ᱾ ᱱᱚᱜᱼᱚᱭ ᱱᱚᱝᱠᱟ ᱡᱟᱦᱟᱸ ᱥᱮ ᱢᱟᱲᱟᱝ ᱟᱜ ᱵᱷᱤᱰᱤᱭᱳ ᱨᱮ ᱱᱟᱦᱟᱜ ᱯᱮ ᱧᱮᱞ ᱠᱮᱫ ᱜᱮᱭᱟ, ᱡᱟᱦᱟᱸ ᱥᱮ ᱯᱩᱠᱷᱨᱤ ᱰᱮᱢ ᱱᱟᱦᱟᱜ ᱵᱚ ᱥᱮᱱ ᱞᱮᱱᱟ, ᱦᱮᱸ ᱥᱮ᱾ ᱛᱚ ᱚᱸᱰᱮ ᱠᱷᱚᱱ ᱱᱤᱛᱚᱜ ᱱᱟᱦᱟᱜ ᱰᱟᱭᱨᱮᱠᱴ ᱥᱮᱱ ᱦᱩᱭᱩᱜ ᱠᱟᱱᱟ ᱡᱟᱦᱟᱸ ᱥᱮ ᱟᱞᱮ ᱟᱹᱛᱩ ᱢᱮᱱᱫᱚ ᱱᱟᱨᱟᱱᱯᱩᱨ ᱨᱮᱱᱟᱜ ᱡᱟᱦᱟᱸ ᱥᱮ ᱠᱚᱞᱚᱱᱤ ᱴᱚᱞᱟ ᱨᱮ ᱡᱟᱦᱟᱸ ᱥᱮ ᱢᱤᱫ ᱫᱟᱫᱟ ᱦᱚᱲ ᱱᱟᱦᱟᱜ ᱵᱟᱹᱦᱩ ᱱᱟᱦᱟᱜ ᱮ ᱟᱹᱜᱩ ᱟᱠᱟᱫᱮᱭᱟ, ᱦᱮᱸ ᱥᱮ᱾ ᱛᱚ ᱩᱱᱤᱭᱟᱜ ᱜᱮ ᱛᱮᱦᱮᱧ ᱱᱟᱦᱟᱜ ᱛᱤᱨᱤᱞ ᱛᱟᱨᱚᱵ ᱨᱩᱠᱩ ᱢᱮᱱᱟᱜ ᱟᱠᱟᱫ ᱩᱱᱠᱤᱱᱟᱜ ᱜᱮ, ᱦᱮᱸ ᱥᱮ᱾ ᱛᱚ ᱚᱸᱰᱮ ᱜᱮ ᱰᱟᱭᱨᱮᱠᱴ ᱱᱟᱦᱟᱜ ᱵᱚ ᱥᱮᱱᱚᱜ ᱠᱟᱱᱟ᱾ ᱛᱚ ᱧᱮᱞ ᱦᱚᱪᱚᱭᱮᱫ ᱵᱚᱱᱟᱹᱧ ᱱᱟᱦᱟᱜ ᱚᱠᱟ ᱞᱮᱠᱟ ᱛᱤᱨᱤᱞ ᱛᱟᱨᱚᱵ ᱨᱩᱠᱩ ᱠᱚ ᱦᱩᱭ ᱥᱟᱹᱛᱚᱜ ᱠᱟᱱᱟ ᱟᱨ ᱚᱠᱟ ᱠᱷᱚᱱᱟᱜ ᱵᱟᱹᱦᱩ ᱠᱚ ᱱᱟᱦᱟᱜ ᱮ ᱟᱹᱜᱩ ᱟᱠᱟᱫᱮᱭᱟ ᱟᱨ ᱚᱠᱟ ᱞᱮᱠᱟ ᱦᱩᱭᱩᱜ ᱠᱟᱱᱟ ᱱᱚᱣᱟ ᱛᱤᱨᱤᱞ ᱛᱟᱨᱚᱵ ᱠᱚ, ᱦᱮᱸ ᱥᱮ, ᱚᱱᱟ ᱠᱚ ᱱᱟᱦᱟᱜ ᱤᱧ ᱧᱮᱞ ᱦᱚᱪᱚᱭᱮᱫ ᱵᱚᱱᱟ᱾ ᱛᱚ ᱴᱷᱤᱠ ᱜᱮᱭᱟ, ᱫᱮᱞᱟ ᱛᱚᱵᱮ ᱡᱟᱹᱥᱛᱤ ᱵᱟᱝ ᱜᱷᱟᱹᱲᱤ ᱠᱟᱛᱮ ᱱᱤᱛᱚᱜ ᱫᱚ ᱚᱱᱟ ᱟᱠᱚ ᱚᱲᱟᱜ ᱥᱮᱫ ᱜᱮ ᱱᱟᱦᱟᱜ ᱤᱧ ᱤᱫᱤ ᱩᱛᱟᱹᱨᱮᱫ ᱵᱚᱱᱟ᱾ ᱟᱹᱰᱤ ᱦᱟᱱᱟ ᱴᱚᱞᱟ ᱱᱚᱣᱟ ᱴᱚᱞᱟ ᱯᱮ ᱦᱚᱦᱚ ᱡᱟᱣᱨᱟ ᱠᱮᱫ ᱵᱚᱱ ᱫᱚ ᱛᱟᱵᱚᱱ ᱱᱟᱹᱭ ᱢᱚᱨᱟ ᱚᱲᱟᱜ ᱨᱮ ᱪᱮᱫ ᱵᱤᱯᱚᱫ? ᱪᱮᱫ ᱠᱟᱹᱢᱤ ᱠᱚ ᱢᱮᱱᱟᱜᱼᱟ, ᱚᱱᱟ ᱠᱟᱹᱴᱤᱡ ᱞᱟᱹᱭ ᱚᱰᱚᱠ ᱯᱮ᱾ ᱟᱹᱰᱤ ᱵᱚᱨᱚ ᱦᱚᱸᱞᱮ ᱵᱩᱡᱷᱟᱹᱣ ᱜᱚᱫᱮᱜᱼᱟ, ᱵᱟᱠᱷᱟᱱ ᱱᱚᱣᱟ ᱠᱚᱣᱟᱲ ᱨᱮᱯᱮ ᱥᱟᱢᱵᱟᱣ ᱴᱷᱤᱠ ᱟᱠᱟᱫ ᱞᱮᱭᱟ᱾ ᱡᱟᱹᱯᱩᱫ ᱨᱮ ᱵᱟᱝ? ᱡᱟᱹᱯᱩᱫ ᱨᱮ᱾ ᱪᱮᱫ ᱮᱢ ᱢᱮᱱᱟ, ᱪᱮᱫ ᱯᱤᱥᱛᱚᱞ ᱪᱟᱯᱮ ᱡᱚᱥ ᱟᱠᱟᱫ ᱞᱮᱭᱟ᱾ ᱠᱩᱞᱤ ᱜᱮ ᱞᱮᱠᱷᱟᱱ ᱫᱚ ᱚᱱᱟ ᱦᱚᱸ ᱠᱟᱹᱴᱤᱡ ᱵᱟᱯᱞᱟᱭᱚᱜᱼᱟ᱾ ᱱᱩᱭ ᱢᱟᱨᱟᱝ ᱢᱟᱹᱡᱷᱤ ᱜᱮ ᱱᱟᱦᱟᱜ ᱮ ᱢᱮᱛᱟᱫ ᱞᱮᱭᱟ, ᱛᱟᱦᱞᱮ ᱦᱚᱦᱚ ᱡᱟᱣᱨᱟ ᱦᱚᱪᱚ ᱟᱠᱟᱫ ᱵᱚᱱᱟ᱾ ᱢᱟ, ᱮᱱᱠᱷᱟᱱ ᱦᱟᱹᱱᱤ ᱱᱟᱦᱟᱜ ᱫᱚᱨᱠᱟᱨ᱾ ᱟᱪᱪᱷᱟ, ᱱᱩᱭ ᱨᱮᱦᱚᱸ ᱜᱟᱱᱚᱜᱼᱟ᱾ ᱟᱫᱚ ᱱᱩᱭ ᱫᱚ ᱦᱟᱹᱱᱤ ᱜᱮ᱾ ᱦᱟᱹᱱᱤ ᱜᱮ ᱫᱚᱨᱠᱟᱨᱚᱜ ᱫᱚ ᱢᱟᱲᱟᱝ ᱢᱟ᱾ ᱟᱯᱟᱛ ᱢᱮᱱᱟᱭ, ᱢᱮᱱᱟᱭ ᱱᱟᱦᱟᱜ ᱚᱠᱟ ᱦᱟᱸᱰᱮ ᱯᱮ ᱢᱮᱱᱟᱭᱟ᱾ ᱟᱸᱡᱚᱢᱮᱜᱼᱟ ᱪᱮ? ᱟᱪᱪᱷᱟ᱾ ᱱᱚᱜᱼᱚᱭ ᱱᱟᱛᱮ ᱦᱮᱡ ᱞᱮᱱ ᱢᱮ, ᱟᱢ ᱯᱤᱫᱷᱟᱹ ᱞᱟᱹᱠᱛᱤ ᱟᱠᱟᱫ ᱢᱮᱭᱟ᱾ ᱦᱮᱡ ᱧᱚᱜᱚᱜ ᱢᱮ ᱱᱟᱛᱮ᱾ ᱟᱪᱪᱷᱟ, ᱟᱵᱚ ᱱᱩᱭ ᱵᱚ ᱠᱩᱞᱤ ᱧᱚᱜ ᱜᱮᱭᱟ᱾ ᱟᱪᱪᱷᱟ, ᱢᱟᱹᱡᱷᱤ ᱵᱟᱵᱟ, ᱢᱟᱥᱮ ᱟᱢ ᱥᱮᱫ ᱜᱮᱠᱚ ᱴᱷᱮᱞᱟᱣ ᱠᱮᱫ ᱫᱚ᱾ ᱪᱮᱫ ᱠᱟᱛᱷᱟ ᱢᱟ ᱟᱢ ᱴᱷᱮᱱ ᱜᱮ ᱪᱟᱞᱟᱣ ᱮᱱᱟ᱾ ᱟᱫᱚ ᱪᱮᱫ ᱱᱟᱹᱯᱤᱛ ᱱᱟᱦᱟᱜ? ᱪᱮᱫ ᱱᱟᱹᱯᱤᱛ ᱱᱟᱦᱟᱜ, ᱚᱱᱟ ᱦᱚᱸ ᱟᱞᱮ ᱵᱟᱞᱮ ᱴᱷᱤᱠᱟᱹ ᱫᱟᱲᱮᱭᱟᱜ ᱠᱟᱱᱟ᱾ ᱠᱟᱹᱴᱤᱡ ᱞᱟᱹᱭ ᱧᱚᱜ᱾ ᱡᱟᱣᱨᱟ ᱠᱮᱫ ᱵᱚᱱᱟ ᱟᱹᱰᱤ ᱛᱤᱠᱤᱱ ᱵᱮᱲᱟ ᱨᱮ᱾ ᱦᱳᱭ, ᱠᱟᱛᱷᱟ ᱫᱚ ᱚᱱᱟ ᱠᱟᱱ ᱜᱮᱭᱟ, ᱤᱧ ᱦᱚᱸ ᱵᱟᱯᱮ ᱠᱩᱞᱤ ᱞᱤᱫᱤᱧ ᱠᱷᱟᱱ ᱪᱤᱠᱟᱹᱛᱤᱧ ᱞᱟᱹᱭ ᱫᱟᱲᱮᱭᱟᱜᱼᱟ? ᱵᱤᱪᱟᱹᱨ ᱜᱮ᱾ ᱟᱫᱚ ᱚᱱᱠᱟ ᱫᱚ ᱪᱟᱞᱟᱣ ᱞᱮᱱᱟ ᱛᱟᱦᱮᱸᱫ, ᱢᱮᱱᱮᱫᱼᱟᱭ ᱠᱟᱹᱴᱤᱡ ᱚᱲᱟᱜ ᱠᱚᱨᱮ ᱠᱚ ᱥᱟᱸᱜᱮ ᱧᱚᱜ ᱟᱠᱟᱱᱟ᱾ ᱟᱡ ᱜᱮᱵᱚᱱ ᱠᱩᱞᱤᱭᱮᱭᱟ, ᱠᱩᱞᱤ ᱠᱤᱱ ᱢᱟᱨᱟᱝ ᱠᱤᱱ ᱵᱟᱨᱭᱟ ᱢᱮᱱᱟᱜ ᱠᱤᱱ ᱫᱚ ᱱᱟᱦᱟᱜ᱾ ᱥᱟᱸᱜᱮ ᱧᱚᱜ ᱠᱟᱱᱟ ᱠᱚ᱾ ᱦᱳᱭ, ᱟᱫᱚ ᱪᱮᱫ ᱟᱨᱦᱚᱸ ᱛᱤᱱᱟᱹᱜ ᱜᱟᱱ ᱠᱚ ᱥᱟᱸᱜᱮ ᱟᱠᱟᱱᱟ? ᱟᱨ ᱥᱟᱸᱜᱮ ᱵᱚᱱ ᱠᱩᱞᱤ ᱞᱮᱱᱟ, ᱦᱟᱸᱜ ᱮ ᱞᱟᱹᱭ ᱫᱟᱲᱮᱭᱟᱜᱼᱟ᱾ ᱟᱪᱪᱷᱟ, ᱢᱟ ᱱᱤᱛᱚᱜ ᱫᱚ ᱩᱱᱤ ᱟᱥᱟᱢᱤ ᱜᱮᱵᱚᱱ ᱠᱩᱞᱤ ᱠᱮᱫᱮᱭᱟ᱾ ᱟᱪᱪᱷᱟ, ᱢᱚᱨᱟ ᱵᱟᱹᱵᱩ, ᱟᱹᱰᱤ ᱪᱮᱛᱟᱱ ᱴᱚᱞᱟ ᱞᱟᱛᱟᱨ ᱴᱚᱞᱟᱢ ᱦᱚᱦᱚ ᱡᱟᱣᱨᱟ ᱦᱚᱪᱚ ᱠᱮᱫ ᱵᱚᱱᱟ, ᱟᱫᱚ ᱪᱮᱫ ᱠᱟᱹᱢᱤ ᱠᱚ ᱢᱮᱱᱟᱜᱼᱟ ᱛᱚ, ᱥᱮ ᱪᱮᱫ ᱠᱚᱢ ᱫᱩᱠ ᱟᱠᱟᱱᱟ? ᱛᱚ, ᱦᱚᱲ ᱢᱟ ᱱᱟᱦᱟᱜ ᱞᱮ ᱦᱚᱦᱚ ᱡᱟᱣᱨᱟ ᱠᱮᱫ ᱠᱚᱜᱮᱭᱟ, ᱟᱫᱚ ᱪᱮᱫ ᱠᱷᱟᱹᱛᱤᱨ ᱱᱟᱦᱟᱜ ᱚᱱᱟ ᱠᱟᱹᱴᱤᱡ ᱞᱮ ᱠᱩᱞᱤ ᱧᱚᱜ ᱮᱫᱟ᱾ ᱞᱟᱹᱭ ᱥᱟᱰᱮ ᱧᱚᱜ ᱟᱵᱚᱱᱟ᱾ ᱞᱟᱹᱭ ᱥᱟᱰᱮ᱾ ᱤᱧ ᱚᱱᱟ ᱪᱤᱠᱟᱹᱛᱮ ᱵᱟᱹᱧ ᱞᱟᱹᱭ ᱠᱷᱟᱱ ᱟᱯᱮ ᱱᱟᱦᱟᱜ ᱪᱤᱠᱟᱹ ᱛᱮᱯᱮ ᱵᱟᱲᱟᱭ ᱫᱟᱲᱮᱭᱟᱜ ᱠᱟᱱᱟ? ᱦᱳᱭ, ᱚᱱᱟ ᱪᱤᱠᱟᱹᱭᱮᱱᱟ, ᱥᱮᱛᱟᱜ ᱨᱮ ᱢᱟᱹᱡᱷᱤ ᱚᱲᱟᱜ ᱤᱧ ᱪᱟᱞᱟᱣ ᱞᱮᱱᱟ, ᱚᱱᱠᱟ ᱱᱚᱝᱠᱟᱧ ᱢᱮᱛᱟᱭ ᱠᱟᱱᱟ, ᱠᱟᱹᱴᱤᱡ ᱫᱚᱨᱠᱟᱨ ᱢᱮᱱᱟᱜᱼᱟ, ᱦᱚᱲᱤᱧ ᱢᱮᱛᱟᱭ ᱠᱟᱱᱟ, ᱟᱪᱪᱷᱟ, ᱴᱷᱤᱠ ᱜᱮᱭᱟ᱾ ᱯᱩᱨᱟᱹ ᱫᱚ ᱫᱚᱨᱠᱟᱨ ᱤᱧ᱾ ᱩᱱᱫᱤᱱ ᱢᱟ ᱩᱱᱤ ᱨᱟᱹᱜᱷᱩ ᱛᱟᱨᱟ ᱮᱠᱞᱟ ᱛᱮᱠᱞᱟᱭ ᱫᱟᱬᱟᱱᱟ᱾ ᱟᱨ ᱟᱫᱚ ᱦᱚᱞᱟ ᱢᱟᱦᱫᱮᱨ ᱢᱟ ᱟᱹᱰᱤ ᱥᱟᱸᱜᱮ ᱞᱮ ᱧᱮᱞ ᱠᱚᱣᱟ, ᱚᱱᱮ ᱠᱟᱹᱴᱤᱡ ᱜᱮ ᱫᱷᱟᱨᱟ ᱞᱮ ᱵᱩᱡᱷᱟᱹᱣ ᱜᱚᱫ ᱠᱮᱫᱟ᱾ ᱩᱱᱫᱤᱱ ᱢᱟ ᱮᱠᱞᱟ ᱜᱮ ᱦᱤᱡᱩᱜᱼᱟ, ᱟᱨ ᱦᱚᱞᱟ ᱢᱟᱦᱫᱮᱨ ᱢᱟ ᱟᱨᱦᱚᱸ ᱢᱤᱫ ᱦᱚᱲ ᱡᱟᱹᱥᱛᱤᱭᱮᱱᱟ᱾ ᱚᱱᱟ ᱢᱟ ᱟᱞᱮ ᱦᱚᱸ ᱵᱟᱞᱮ ᱴᱷᱤᱠᱟᱹ ᱫᱟᱲᱮᱭᱟᱜ ᱠᱟᱱᱟ ᱪᱮ᱾ ᱦᱮᱸ᱾ ᱪᱤᱞᱤ ᱠᱚ ᱟᱹᱜᱩ ᱟᱠᱟᱫ ᱠᱚᱣᱟ, ᱦᱳᱭ᱾ ᱦᱟᱹᱠᱩ ᱜᱚᱡ ᱦᱚᱸ ᱮᱠᱞᱟ ᱜᱮ ᱪᱟᱞᱟᱣ ᱵᱟᱲᱟᱜ ᱫᱚ᱾ ᱦᱳᱭ, ᱟᱫᱚ ᱚᱱᱟ ᱫᱚ ᱮᱱᱠᱷᱟᱱ ᱟᱡ ᱜᱮᱵᱚᱱ ᱠᱩᱞᱤ ᱟᱡ ᱜᱮᱵᱚᱱ ᱠᱩᱞᱤᱭᱮᱭᱟ ᱱᱟᱦᱟᱜ᱾ ᱦᱳᱭ, ᱟᱡ ᱠᱩᱞᱤ ᱞᱮᱱᱟ᱾ ᱜᱩᱝᱜᱩ, ᱦᱮᱸ᱾ ᱜᱩᱝᱜᱩ᱾ ᱦᱮᱸ᱾ ᱟᱪᱪᱷᱟ, ᱢᱟᱥᱮ ᱵᱟᱵᱟ ᱦᱚᱸ ᱚᱱᱠᱟᱭ ᱢᱮᱱ ᱠᱮᱜᱼᱟ, ᱟᱢ ᱴᱷᱮᱱ ᱜᱮ ᱱᱟᱦᱟᱜ᱾ ᱟᱫᱚ ᱟᱢ ᱡᱮᱢᱚᱱ ᱟᱢ ᱥᱟᱶᱛᱮ ᱪᱤᱞᱤ ᱠᱚᱪᱚ ᱱᱟᱦᱟᱜ ᱚᱱᱠᱟᱢ ᱟᱹᱜᱩ ᱛᱚᱨᱟ ᱟᱠᱟᱫ ᱠᱚᱣᱟ, ᱟᱫᱚ ᱚᱱᱟ ᱜᱮᱞᱮ ᱠᱩᱞᱤ ᱧᱚᱜ ᱟᱠᱟᱫ ᱢᱮᱭᱟ᱾ ᱯᱮᱲᱟ ᱠᱚ ᱪᱮ ᱡᱚᱴᱟᱣ ᱠᱚ, ᱡᱚᱴᱟᱣ ᱠᱚ ᱪᱮ ᱪᱤᱞᱤ ᱠᱚ, ᱚᱞᱚᱜ ᱡᱚᱴᱟᱣ ᱠᱚ, ᱚᱱᱟ ᱠᱚᱦᱚᱸ ᱪᱮ ᱟᱯᱮ ᱢᱚᱥᱞᱟ ᱠᱟᱨᱵᱟᱨ ᱠᱚ ᱪᱮ ᱩᱱᱠᱩ ᱡᱚᱴᱟᱣ ᱠᱚ, ᱥᱟᱞᱟ ᱵᱟᱲᱟ ᱠᱚ᱾ ᱠᱟᱹᱴᱤᱡ ᱵᱩᱴᱟᱹ ᱫᱷᱟᱨᱟ ᱞᱟᱹᱭ ᱢᱮ᱾ ᱵᱟᱹᱦᱩ ᱜᱮ᱾ ᱚᱠᱚᱭ ᱜᱮ? ᱵᱟᱹᱦᱩ ᱜᱮᱢ ᱟᱹᱜᱩ ᱟᱠᱟᱫᱮᱭᱟ᱾ ᱦᱳᱭ᱾ ᱵᱟᱠᱚ ᱠᱩᱫᱟᱹᱣ ᱞᱮᱫ ᱢᱮᱭᱟ? ᱮᱴᱟᱜ ᱠᱚᱨᱮ ᱦᱚᱲ ᱠᱚᱨᱮᱱ ᱵᱟᱹᱦᱩ ᱫᱚ ᱵᱟᱝ ᱛᱚ, ᱪᱮᱫ? ᱦᱳᱭ, ᱦᱚᱲ ᱠᱚᱨᱮᱱ ᱫᱚ ᱵᱟᱝ ᱜᱮ᱾ ᱪᱩᱠᱟᱹ ᱫᱷᱟᱨᱟ ᱞᱟᱹᱭ ᱢᱮ ᱜᱳ᱾ ᱦᱳᱭ᱾ ᱦᱳᱭ, ᱱᱩᱭ ᱢᱟᱭ ᱢᱮᱱᱮᱜᱼᱟ, ᱦᱟᱹᱱᱤ ᱡᱩᱫᱤ ᱵᱟᱝᱟᱭ ᱢᱮᱱᱟ, ᱚᱱᱛᱮ ᱦᱚᱸ ᱱᱟᱜ ᱮᱢ᱾ ᱟᱪᱪᱷᱟ, ᱢᱟᱹᱭ, ᱢᱟᱥᱮ ᱱᱩᱭ ᱠᱚᱲᱟ ᱢᱟ ᱱᱟᱜ ᱚᱱᱠᱟᱭ ᱢᱮᱱ ᱠᱮᱜᱼᱟ, ᱵᱟᱹᱦᱩ ᱜᱤᱧ ᱟᱹᱜᱩ ᱟᱠᱟᱫᱮᱭᱟ᱾ ᱱᱚᱣᱟ ᱠᱟᱛᱷᱟ ᱟᱸᱡᱚᱢᱮᱫ ᱜᱮᱭᱟᱢ᱾ ᱥᱟᱹᱨᱤᱜᱮ ᱱᱟᱜ ᱵᱟᱹᱦᱩ ᱨᱩᱯ ᱛᱮᱜᱮ ᱵᱤᱱ ᱦᱮᱡ ᱟᱠᱟᱱᱟ? ᱵᱟᱠᱷᱟᱱ ᱢᱟ ᱢᱟᱲᱟᱝ ᱨᱮᱱᱟᱜ ᱠᱟᱛᱷᱟ ᱜᱮ, ᱪᱤᱠᱟᱹᱛᱮ ᱱᱩᱭ ᱢᱮᱱᱮᱜᱼᱟ, ᱟᱹᱵᱤᱱ ᱵᱟᱝ ᱟᱹᱵᱤᱱ ᱢᱮᱱᱟ, ᱮᱱᱠᱷᱟᱱ ᱟᱹᱰᱤ ᱟᱨ ᱛᱟᱭᱱᱚᱢ ᱛᱮ ᱵᱟᱠᱷᱟᱱ ᱦᱟᱱᱟ ᱱᱟᱣᱟ ᱢᱮᱱ ᱫᱚ ᱵᱟᱭ ᱜᱟᱱᱚᱜᱼᱟ᱾ ᱟᱨ ᱚᱱᱟ ᱥᱟᱶᱛᱮ ᱪᱮᱫ ᱚᱨ ᱠᱚ ᱪᱮᱫ ᱛᱤᱭᱟᱹᱜ ᱠᱚᱛᱮ? ᱚᱱᱟ ᱠᱚᱦᱚᱸ ᱚᱱᱟ ᱠᱚ ᱠᱩᱥᱤ ᱛᱮ ᱚᱨ ᱛᱤᱭᱟᱹᱜ ᱠᱟᱛᱮ ᱱᱚᱝᱠᱟ ᱚᱱᱟ ᱦᱚᱸ ᱞᱟᱹᱭ ᱟᱥᱛᱮ ᱜᱮᱵᱚᱱ ᱢᱟᱲᱟᱝ ᱥᱮᱫ᱾ ᱠᱩᱥᱤ ᱛᱮᱜᱮ᱾ ᱦᱟᱴ ᱵᱟᱴ ᱠᱷᱚᱡ ᱚᱲᱟᱜ ᱫᱷᱟᱨᱟ ᱠᱚ᱾ ᱚᱲᱟᱜ ᱠᱷᱚᱱ, ᱟᱪᱪᱷᱟ᱾ ᱟᱪᱪᱷᱟ, ᱴᱷᱤᱠ ᱜᱮᱭᱟ᱾ ᱚᱱᱛᱮ ᱚᱲᱟᱜ ᱫᱚ ᱱᱟᱦᱟᱜ ᱚᱠᱟᱨᱮ, ᱚᱱᱟ ᱞᱤᱧ ᱠᱩᱞᱤ ᱩᱛᱟᱹᱨ ᱵᱤᱱᱟ᱾ ᱡᱷᱟᱲᱠᱷᱚᱸᱰ ᱵᱟᱹᱨᱩᱵᱮᱲᱟ᱾ ᱡᱷᱟᱲᱠᱷᱚᱸᱰ ᱜᱮ ᱪᱮ? ᱚᱱᱛᱮ? ᱞᱮᱴᱚ, ᱞᱮᱴᱚ ᱥᱩᱨ ᱨᱮ᱾ ᱞᱮᱴᱚ ᱥᱩᱨ ᱨᱮ᱾ ᱞᱮᱴᱚ ᱫᱚ ᱱᱟᱦᱟᱜ ᱦᱟᱱᱛᱮ ᱨᱟᱡᱽᱱᱚᱜᱚᱨ ᱥᱮᱫ ᱨᱮ᱾ ᱦᱳᱭ, ᱚᱱᱟᱜᱮ, ᱚᱱᱟᱜᱮ᱾ ᱟᱪᱪᱷᱟ, ᱴᱷᱤᱠ ᱜᱮᱭᱟ᱾ ᱟᱪᱪᱷᱟ᱾ ᱥᱚᱝᱥᱠᱟᱨ ᱫᱚ ᱟᱡ ᱮᱠᱞᱟ ᱜᱮᱢ ᱦᱮᱡ ᱟᱠᱟᱱᱟ? ᱦᱳᱭ᱾ ᱥᱟᱶᱛᱮ ᱥᱟᱢᱟᱱ ᱠᱚ ᱪᱮᱫ ᱠᱚᱢ ᱟᱹᱜᱩ ᱠᱟᱜᱼᱟ ᱚᱱᱠᱟᱱᱟᱜ? ᱱᱮᱛᱟᱨ ᱢᱟ ᱦᱳᱭ, ᱠᱩᱧ ᱜᱷᱟᱴ, ᱟᱦᱟᱨ ᱜᱷᱟᱴ, ᱚᱱᱮ ᱵᱟᱝ ᱠᱚ ᱢᱮᱱᱟ ᱥᱠᱩᱞ ᱥᱟᱭᱠᱮᱞ ᱛᱮᱦᱚᱸ ᱵᱚᱱ ᱪᱟᱞᱟᱜᱼᱟ᱾ ᱛᱚ ᱪᱮᱫ ᱠᱚ ᱯᱟᱪᱮᱫ ᱮᱢ ᱟᱹᱜᱩ ᱛᱟᱨᱟ ᱟᱠᱟᱜᱼᱟ, ᱚᱱᱟ ᱠᱚᱦᱚᱸ ᱱᱤᱛᱚᱜ ᱜᱮ ᱞᱟᱹᱭ ᱠᱟᱜ ᱢᱮ, ᱦᱚᱨᱚᱜ ᱡᱤᱱᱤᱥ ᱠᱚ᱾ ᱡᱚᱴᱟᱣ ᱠᱚ ᱯᱟᱪᱮᱫ ᱟᱹᱜᱩ ᱛᱚᱨᱟ ᱟᱠᱟᱫ ᱵᱚᱱᱟ ᱠᱚ? ᱵᱟᱝ ᱜᱮ ᱱᱟᱦᱟᱜ ᱪᱮᱫ ᱦᱚᱸ᱾ ᱠᱷᱟᱹᱞᱤ ᱱᱟᱦᱟᱜ᱾ ᱦᱳᱭ, ᱱᱤᱛᱚᱜ ᱨᱮᱜᱮ ᱱᱟᱦᱟᱜ ᱡᱟᱦᱟᱸᱢ ᱞᱟᱹᱭᱮᱜᱼᱟ, ᱚᱱᱟ ᱜᱮ ᱱᱟᱦᱟᱜ ᱟᱞᱮ ᱫᱚᱞᱮ ᱜᱚᱲᱦᱚᱱᱟ᱾ ᱦᱳᱭ᱾ ᱟᱨ ᱛᱟᱭᱚᱢ ᱛᱮ ᱱᱟᱦᱟᱜ ᱮᱢ ᱢᱮᱱᱟ ᱡᱮ ᱦᱟᱱᱟᱧ ᱟᱹᱜᱩ ᱞᱮᱜᱼᱟ, ᱱᱚᱣᱟ ᱛᱤᱧ ᱟᱹᱜᱩ ᱞᱮᱜᱼᱟ, ᱚᱱᱟ ᱫᱚ ᱱᱟᱦᱟᱜ ᱛᱟᱭᱚᱢ ᱫᱚ ᱵᱟᱞᱮ ᱜᱚᱲᱦᱚᱱᱟ᱾ ᱢᱚᱬᱮ ᱦᱚᱲ ᱤᱫᱤ ᱠᱟᱛᱮ ᱵᱟᱝ᱾ ᱛᱚ ᱟᱭᱳ ᱵᱟᱵᱟ ᱠᱚᱫᱚ ᱱᱟᱦᱟᱜ ᱢᱮᱱᱟᱜ ᱠᱚᱜᱮᱭᱟ ᱚᱲᱟᱜ ᱨᱮ? ᱟᱭᱳ ᱦᱚᱸ ᱵᱟᱵᱟ ᱦᱚᱸ? ᱵᱟᱵᱟ ᱟᱡ ᱟᱭᱳ? ᱟᱪᱪᱷᱟ᱾ ᱢᱟᱢᱚ ᱚᱲᱟᱜ ᱫᱚ ᱱᱟᱦᱟᱜ ᱫᱩᱵᱨᱟᱹᱡᱽ᱾ ᱟᱪᱪᱷᱟ, ᱢᱟᱢᱚ ᱟᱭᱳ ᱢᱮᱱᱟᱭᱟ? ᱵᱟᱹᱱᱩᱜ ᱵᱟᱹᱱᱩᱜ ᱠᱚᱣᱟ, ᱦᱮᱸ? ᱟᱪᱪᱷᱟ᱾ ᱟᱯᱮ ᱵᱚᱭᱦᱟ ᱱᱟᱦᱟᱜ ᱛᱤᱱᱟᱹᱜ? ᱠᱩᱲᱤ ᱫᱚᱞᱮ ᱯᱟᱸᱪ ᱡᱚᱱᱟ, ᱠᱚᱲᱟ ᱫᱚ ᱮᱠᱴᱩ᱾ ᱠᱚᱲᱟ ᱵᱚᱭᱦᱟ ᱫᱚ ᱱᱟᱦᱟᱜ ᱢᱤᱫ ᱜᱮ, ᱦᱮᱸ? ᱦᱳᱭ᱾ ᱛᱤᱱᱟᱹᱜ ᱦᱚᱯᱚᱱ ᱦᱚᱯᱚᱱ ᱢᱟᱨᱟᱝ ᱦᱩᱰᱤᱧ? ᱟᱢ ᱫᱚ ᱢᱟᱨᱟᱝ ᱩᱛᱟᱹᱨᱤᱡ ᱪᱮ? ᱤᱧ ᱫᱚ ᱯᱮ ᱦᱚᱲ ᱠᱷᱚᱱᱟᱜ ᱤᱧ ᱦᱩᱰᱤᱧᱟ᱾ ᱩᱱᱠᱩ ᱫᱚ ᱠᱚ ᱴᱷᱟᱶ ᱟᱠᱟᱱᱟ ᱠᱚ? ᱦᱳᱭ᱾ ᱢᱟᱨᱟᱝ ᱩᱛᱟᱹᱨᱤᱡ ᱚᱠᱟᱨᱮ ᱴᱷᱟᱶ ᱟᱠᱟᱱᱟ? ᱩᱱᱤ ᱫᱚ ᱥᱟᱢᱥᱩᱱᱫᱚᱨ᱾ ᱤᱧ ᱫᱚ ᱠᱷᱟᱨᱥᱚᱣᱟ ᱥᱮᱫ ᱵᱩᱨᱩᱰᱤ᱾ ᱵᱩᱨᱩᱰᱤ᱾ ᱨᱟᱡᱽᱱᱚᱜᱚᱨ ᱯᱟᱨᱚᱢ᱾ ᱟᱪᱪᱷᱟ᱾ ᱟᱨ ᱢᱟᱨᱟᱝ ᱠᱚᱣᱟᱜ ᱱᱟᱦᱟᱜ ᱞᱮ ᱠᱩᱞᱤ ᱢᱮᱭᱟ, ᱦᱩᱰᱤᱧ ᱠᱚᱣᱟᱜ ᱫᱚ ᱵᱟᱹᱱᱩᱜ᱾ ᱟᱨ ᱛᱟᱯᱚᱨᱮ ᱟᱨᱦᱚᱸ ᱢᱤᱫᱴᱮᱱ ᱢᱟᱨᱟᱝ ᱤᱡ ᱢᱮᱱᱟᱭ ᱜᱮᱭᱟ ᱟᱢ ᱠᱷᱚᱱ ᱢᱟᱨᱟᱝ᱾ ᱩᱱᱤ ᱫᱚ ᱫᱮᱣᱜᱷᱚᱨᱟ ᱥᱮᱫ ᱥᱤᱞᱯᱟᱦᱟᱲᱤ᱾ ᱥᱤᱞᱯᱟᱦᱟᱲᱤ᱾ ᱦᱳᱭ᱾ ᱟᱪᱪᱷᱟ᱾ ᱦᱳᱭ᱾ ᱦᱳᱭ᱾ ᱱᱩᱭ ᱢᱟᱭ ᱢᱮᱱᱮᱜᱼᱟ, ᱦᱟᱹᱱᱤ ᱡᱩᱫᱤ ᱵᱟᱝᱟᱭ ᱢᱮᱱᱟ, ᱚᱱᱛᱮ ᱦᱚᱸ ᱱᱟᱦᱟᱜ᱾ ᱟᱪᱪᱷᱟ, ᱢᱟᱹᱭ, ᱢᱟᱥᱮ ᱱᱩᱭ ᱠᱚᱲᱟ ᱢᱟ ᱱᱟᱦᱟᱜ ᱚᱱᱠᱟᱭ ᱢᱮᱱ ᱠᱮᱜᱼᱟ, ᱵᱟᱹᱦᱩ ᱜᱤᱧ ᱟᱹᱜᱩ ᱟᱠᱟᱫᱮᱭᱟ᱾ ᱱᱚᱣᱟ ᱠᱟᱛᱷᱟ ᱟᱸᱡᱚᱢᱮᱫ ᱜᱮᱭᱟᱢ᱾ ᱥᱟᱹᱨᱤᱜᱮ ᱱᱟᱦᱟᱜ ᱵᱟᱹᱦᱩ ᱨᱩᱯ ᱛᱮᱜᱮ ᱵᱤᱱ ᱦᱮᱡ ᱟᱠᱟᱱᱟ? ᱠᱟᱛᱷᱟ ᱢᱟᱲᱟᱝ ᱨᱮᱱᱟᱜ ᱠᱟᱛᱷᱟ ᱜᱮ, ᱪᱤᱠᱟᱹᱛᱮ ᱱᱩᱭ ᱢᱮᱱᱮᱜᱼᱟ, ᱟᱹᱵᱤᱱ ᱵᱟᱝ ᱟᱹᱵᱤᱱ ᱢᱮᱱᱟ, ᱮᱱᱠᱷᱟᱱ ᱟᱹᱰᱤ ᱟᱨ ᱛᱟᱭᱱᱚᱢ ᱛᱮ ᱵᱟᱠᱷᱟᱱ ᱦᱟᱱᱟ ᱱᱟᱣᱟ ᱢᱮᱱ ᱫᱚ ᱵᱟᱭ ᱜᱟᱱᱚᱜᱼᱟ᱾ ᱟᱨ ᱚᱱᱟ ᱥᱟᱶᱛᱮ ᱪᱮᱫ ᱚᱨ ᱠᱚᱪᱮ ᱪᱮ ᱛᱤᱭᱟᱹᱜ ᱠᱚᱛᱮ? ᱚᱱᱟ ᱠᱚᱦᱚᱸ ᱚᱱᱟ ᱠᱚᱦᱚᱸ ᱠᱩᱥᱤ ᱛᱮ ᱚᱨ ᱛᱤᱭᱟᱹᱜ ᱠᱟᱛᱮ ᱱᱚᱝᱠᱟ ᱞᱟᱹᱭ ᱫᱟᱲᱮᱭᱟᱜᱼᱟ᱾ ᱢᱟᱲᱟᱝ ᱥᱮᱫ᱾ ᱠᱩᱥᱤ ᱛᱮᱜᱮ᱾ ᱦᱟᱴ ᱵᱟᱴ ᱠᱷᱚᱡ ᱚᱲᱟᱜ ᱫᱷᱟᱨᱟ ᱛᱮ᱾ ᱚᱲᱟᱜ ᱠᱷᱚᱱ᱾ ᱚᱲᱟᱜ, ᱟᱪᱪᱷᱟ᱾ ᱟᱪᱪᱷᱟ, ᱴᱷᱤᱠ ᱜᱮᱭᱟ᱾ ᱚᱱᱛᱮ ᱚᱲᱟᱜ ᱫᱚ ᱱᱟᱦᱟᱜ ᱚᱠᱟᱨᱮ, ᱚᱱᱟ ᱞᱤᱧ ᱠᱩᱞᱤ ᱩᱛᱟᱹᱨ ᱵᱤᱱᱟ᱾ ᱵᱟᱨᱩᱵᱮᱲᱟ᱾ ᱡᱷᱟᱲᱠᱷᱚᱸᱰ ᱵᱟᱨᱩᱵᱮᱲᱟ᱾ ᱡᱷᱟᱲᱠᱷᱚᱸᱰ ᱜᱮ ᱪᱮ? ᱚᱱᱛᱮ? ᱞᱮᱴᱚ ᱥᱩᱨ ᱨᱮ᱾ ᱞᱮᱴᱚ ᱥᱩᱨ ᱨᱮ᱾ ᱞᱮᱴᱚ ᱫᱚ ᱱᱟᱦᱟᱜ ᱦᱟᱱᱛᱮ ᱨᱟᱡᱽᱱᱚᱜᱚᱨ ᱥᱟᱭᱤᱰ ᱨᱮ᱾ ᱦᱳᱭ, ᱚᱱᱟᱜᱮ, ᱚᱱᱟᱜᱮ᱾ ᱟᱪᱪᱷᱟ, ᱴᱷᱤᱠ ᱜᱮᱭᱟ᱾ ᱟᱪᱪᱷᱟ᱾ ᱛᱚ, ᱟᱡ ᱮᱠᱞᱟ ᱜᱮᱢ ᱦᱮᱡ ᱟᱠᱟᱱᱟ? ᱦᱳᱭ᱾ ᱥᱟᱶᱛᱮ ᱥᱟᱢᱟᱱ ᱠᱚ ᱪᱮᱫ ᱠᱚᱢ ᱟᱹᱜᱩ ᱠᱟᱜᱼᱟ ᱚᱱᱠᱟᱱᱟᱜ? ᱦᱳᱭ, ᱠᱩᱧ ᱜᱷᱟᱴ, ᱟᱦᱟᱨ ᱜᱷᱟᱴ, ᱚᱱᱮ ᱵᱟᱝ ᱠᱚ ᱢᱮᱱᱟ, ᱥᱠᱩᱞ ᱥᱟᱭᱠᱮᱞ ᱛᱮᱦᱚᱸ ᱵᱚᱱ ᱪᱟᱞᱟᱜᱼᱟ᱾ ᱛᱚ, ᱪᱮᱫ ᱠᱚ ᱯᱟᱪᱮᱫ ᱮᱢ ᱟᱹᱜᱩ ᱛᱟᱨᱟ ᱟᱠᱟᱜᱼᱟ, ᱚᱱᱟ ᱠᱚᱦᱚᱸ ᱱᱤᱛᱚᱜ ᱜᱮ ᱞᱟᱹᱭ ᱠᱟᱜ ᱢᱮ, ᱦᱚᱨᱚᱜ ᱡᱤᱱᱤᱥ ᱠᱚ᱾ ᱡᱚᱴᱟᱣ ᱯᱮᱨᱮᱡ ᱯᱟᱪᱮᱫ ᱟᱹᱜᱩ ᱛᱚᱨᱟ ᱠᱟᱜ ᱵᱚᱱᱟ ᱠᱚ᱾ ᱵᱟᱝ ᱜᱮ ᱱᱟᱦᱟᱜ ᱪᱮᱫ ᱦᱚᱸ᱾ ᱠᱷᱟᱹᱞᱤ ᱱᱟᱦᱟᱜ᱾ ᱦᱳᱭ, ᱱᱤᱛᱚᱜ ᱨᱮᱜᱮ ᱱᱟᱦᱟᱜ ᱡᱟᱦᱟᱸᱢ ᱞᱟᱹᱭᱮᱜᱼᱟ, ᱚᱱᱟ ᱜᱮ ᱱᱟᱦᱟᱜ ᱟᱞᱮ ᱫᱚᱞᱮ ᱜᱚᱲᱦᱚᱱᱟ᱾ ᱦᱳᱭ᱾ ᱟᱨ ᱛᱟᱭᱚᱢ ᱛᱮ ᱱᱟᱦᱟᱜ ᱢᱮᱱᱟ ᱡᱮ ᱦᱟᱱᱟᱧ ᱟᱹᱜᱩ ᱦᱟᱱᱟᱧ ᱟᱹᱜᱩ ᱞᱮᱜᱼᱟ, ᱱᱚᱣᱟᱧ ᱟᱹᱜᱩ ᱞᱮᱜᱼᱟ, ᱚᱱᱟ ᱛᱟᱭᱚᱢ ᱫᱚ ᱵᱟᱞᱮ ᱜᱚᱲᱦᱚᱱᱟ᱾ ᱢᱚᱬᱮ ᱦᱚᱲ ᱞᱮᱠᱟᱛᱮ ᱵᱟᱝ᱾ ᱛᱚ ᱟᱭᱳ ᱵᱟᱵᱟ ᱠᱚᱫᱚ ᱱᱟᱦᱟᱜ ᱢᱮᱱᱟᱜ ᱠᱚᱜᱮᱭᱟ ᱚᱲᱟᱜ ᱨᱮ? ᱦᱳᱭ᱾ ᱟᱭᱳ ᱦᱚᱸ ᱵᱟᱵᱟ ᱦᱚᱸ? ᱦᱳᱭ᱾ ᱛᱟᱯᱚᱨᱮ ᱵᱟᱵᱟ ᱟᱡ ᱟᱭᱳ? ᱵᱟᱹᱱᱩᱜ ᱠᱚᱣᱟ᱾ ᱟᱪᱪᱷᱟ᱾ ᱢᱟᱢᱚ ᱚᱲᱟᱜ ᱫᱚ ᱱᱟᱦᱟᱜ? ᱫᱩᱵᱨᱟᱹᱡ᱾ ᱫᱩᱵᱨᱟᱹᱡ᱾ ᱟᱪᱪᱷᱟ, ᱢᱟᱢᱚ ᱟᱭᱳ ᱢᱮᱱᱟᱭᱟ? ᱵᱟᱹᱱᱩᱜ ᱠᱚᱣᱟ᱾ ᱵᱟᱹᱱᱩᱜ ᱠᱚᱣᱟ, ᱦᱮᱸ? ᱦᱮᱸ᱾ ᱠᱩᱲᱤ ᱫᱚᱞᱮ ᱯᱟᱸᱪ ᱡᱚᱱᱟ, ᱠᱚᱲᱟ ᱫᱩᱭᱴᱤ᱾ ᱠᱚᱲᱟ ᱵᱚᱭᱦᱟ ᱫᱚ ᱦᱟᱸᱜ ᱢᱤᱫᱴᱤᱡ ᱜᱮ᱾ ᱦᱳᱭ᱾ ᱛᱤᱱᱟᱹᱜ ᱦᱚᱯᱚᱱ ᱚᱠᱚᱭ ᱢᱟᱨᱟᱝ ᱦᱩᱰᱤᱧ? ᱟᱢ ᱫᱚ ᱢᱟᱨᱟᱝ ᱩᱛᱟᱹᱨᱤᱡ ᱪᱮ? ᱤᱧ ᱫᱚ ᱯᱮ ᱦᱚᱲ ᱠᱷᱚᱱᱟᱜ ᱤᱧ ᱦᱩᱰᱤᱧᱟ᱾ ᱩᱱᱠᱩ ᱫᱚ ᱠᱟᱛᱷᱟ ᱠᱟᱱᱟ ᱠᱚ᱾ ᱦᱳᱭ᱾ ᱢᱟᱨᱟᱝ ᱩᱛᱟᱹᱨᱤᱡ ᱚᱠᱟᱨᱮ ᱴᱷᱟᱶ? ᱩᱱᱤ ᱫᱚ ᱥᱟᱢᱥᱩᱱᱫᱚᱨ᱾ ᱩᱱᱤ ᱫᱚ ᱠᱷᱟᱨᱥᱚᱣᱟ ᱥᱮᱫ ᱵᱩᱨᱩᱰᱤ᱾ ᱱᱚᱜᱚᱨ ᱯᱟᱨᱚᱢ᱾ ᱟᱪᱪᱷᱟ᱾ ᱟᱨ ᱢᱟᱨᱟᱝ ᱠᱚᱣᱟᱜ ᱱᱟᱦᱟᱜ ᱞᱮ ᱠᱩᱞᱤᱭᱮᱫ ᱢᱮᱭᱟ, ᱦᱩᱰᱤᱧ ᱠᱚᱣᱟᱜ ᱫᱚ ᱵᱟᱹᱱᱩᱜ᱾ ᱟᱨ ᱛᱟᱯᱚᱨᱮ ᱟᱨᱦᱚᱸ ᱢᱤᱫᱴᱮᱡ ᱢᱟᱨᱟᱝ ᱤᱡ ᱢᱮᱱᱟᱭ ᱜᱮᱭᱟ ᱚᱱᱛᱮ ᱢᱟᱨᱟᱝ᱾ ᱩᱱᱤ ᱫᱚ ᱫᱮᱣᱜᱷᱚᱨᱟ ᱥᱮᱫ ᱥᱤᱞ ᱯᱟᱦᱟᱲᱤ᱾ ᱥᱤᱞ ᱯᱟᱦᱟᱲᱤ᱾ ᱦᱳᱭ᱾ ᱟᱪᱪᱷᱟ, ᱮᱱᱠᱷᱟᱱ ᱠᱚᱲᱟ ᱜᱤᱫᱽᱨᱟᱹ ᱫᱚ ᱱᱟᱦᱟᱜ ᱡᱟᱦᱟᱸᱭ ᱢᱮᱱᱟᱭᱟ, ᱩᱱᱤ ᱫᱚ ᱦᱩᱰᱤᱧᱟ? ᱦᱳᱭ, ᱦᱩᱰᱤᱧ ᱩᱛᱟᱹᱨ ᱜᱮᱭᱟ ᱩᱱᱤ ᱫᱚ᱾ ᱡᱚᱛᱚ ᱠᱷᱚᱱᱟᱜ? ᱡᱚᱛᱚ ᱠᱷᱚᱱ, ᱦᱮᱸ? ᱦᱳᱭ᱾ ᱴᱷᱤᱠ᱾ ᱟᱪᱪᱷᱟ, ᱯᱟᱹᱨᱤᱥ ᱫᱚ? ᱴᱩᱰᱩ᱾ ᱛᱟᱯᱚᱨᱮ ᱟᱢ ᱦᱤᱡᱩᱜ ᱛᱮᱞᱮ ᱟᱯᱮ ᱟᱹᱛᱩ ᱢᱟᱹᱡᱷᱤ ᱪᱤᱞᱤ ᱧᱩᱛᱩᱢ? ᱟᱯᱮ ᱟᱹᱛᱩ ᱨᱤᱱᱤᱡ ᱢᱟᱹᱡᱷᱤᱭᱟᱜ ᱧᱩᱛᱩᱢ ᱵᱟᱲᱟᱭᱟ? ᱢᱟᱹᱡᱷᱤ ᱵᱟᱵᱟ᱾ ᱵᱟᱝ᱾ ᱟᱪᱪᱷᱟ, ᱴᱷᱤᱠ ᱜᱮᱭᱟ᱾ ᱛᱚ, ᱢᱟᱹᱡᱷᱤ ᱢᱟ ᱢᱮᱱᱟᱭ ᱜᱮᱭᱟ ᱥᱮ? ᱢᱮᱱᱟᱭ ᱜᱮᱭᱟ᱾ ᱟᱡ ᱵᱟᱵᱟ ᱫᱚᱭ ᱜᱚᱡ ᱮᱱᱟ, ᱟᱫᱚ ᱦᱚᱯᱚᱱ ᱛᱟᱭ ᱢᱮᱱᱟᱜ ᱠᱚᱣᱟ᱾ ᱟᱪᱪᱷᱟ, ᱟᱡ ᱵᱟᱵᱟ ᱦᱳᱭ, ᱥᱩᱱᱤᱞ ᱛᱟᱭ ᱧᱩᱛᱩᱢ, ᱟᱡᱤᱡ ᱦᱚᱯᱚᱱ ᱫᱚ ᱥᱩᱱᱤᱞ ᱴᱩᱰᱩ᱾ ᱟᱪᱪᱷᱟ᱾ ᱴᱩᱰᱩ ᱦᱚᱲ ᱠᱟᱱ ᱜᱮᱭᱟ᱾ ᱦᱳᱭ᱾ ᱟᱨ ᱦᱟᱹᱱᱤ ᱵᱚᱸᱜᱟ ᱛᱟᱞᱟ ᱠᱟᱱᱟ ᱩᱱᱤ᱾ ᱤᱭᱟᱹ ᱦᱚᱸ ᱜᱟᱱᱚᱜ ᱜᱮᱭᱟ᱾ ᱦᱳᱭ, ᱵᱟᱝ, ᱛᱚᱵᱮ ᱥᱮ᱾ ᱤᱱᱟᱹ ᱩᱱᱤ ᱜᱮ ᱫᱚᱨᱠᱟᱨᱚᱜᱼᱟ ᱪᱮ? ᱟᱪᱪᱷᱟ, ᱱᱟᱛᱮ ᱢᱤᱫ ᱫᱷᱟᱣ ᱟᱹᱜᱩᱭ ᱢᱮ᱾ ᱟᱪᱪᱷᱟ, ᱴᱷᱤᱠ ᱜᱮᱭᱟ᱾ ᱟᱨ ᱦᱟᱱᱛᱮ ᱨᱩᱣᱟᱹᱲᱟ᱾ ᱟᱪᱪᱷᱟ, ᱜᱩᱝᱜᱩ᱾ ᱦᱮᱸ᱾ ᱟᱹᱵᱤᱱ ᱟᱭᱳ ᱵᱟᱵᱟ ᱫᱚ? ᱢᱮᱱᱟᱜ ᱠᱤᱱᱟ ᱵᱟᱱᱟ ᱦᱚᱲ᱾ ᱢᱮᱱᱟᱜ ᱠᱤᱱᱟ, ᱦᱮᱸ᱾ ᱦᱮᱸ, ᱜᱚᱲᱚᱢ ᱦᱟᱲᱟᱢ ᱜᱚᱲᱚᱢ ᱵᱩᱲᱦᱤ ᱠᱚᱫᱚ ᱵᱟᱹᱱᱩᱜ ᱠᱚᱣᱟ᱾ ᱟᱨ ᱟᱯᱮ ᱛᱤᱱᱟᱹᱜ ᱦᱚᱲ ᱯᱮ? ᱯᱩᱱ ᱦᱚᱲ ᱟᱞᱮ᱾ ᱠᱚᱲᱟ ᱵᱟᱨ ᱦᱚᱲ, ᱠᱩᱲᱤ ᱵᱟᱨ ᱦᱚᱲ᱾ ᱟᱢ ᱫᱚ ᱱᱟᱦᱟᱜ ᱮᱢ ᱢᱟᱨᱟᱝ ᱩᱛᱟᱹᱨ᱾ ᱦᱳᱭ᱾ ᱛᱟᱞᱟᱨᱮ ᱠᱩᱲᱤ ᱵᱟᱨᱭᱟ ᱟᱨ ᱦᱩᱰᱤᱧ᱾ ᱜᱟᱱᱚᱜ ᱠᱟᱱᱟ᱾ ᱟᱪᱪᱷᱟ, ᱟᱢ ᱦᱚᱸ ᱱᱟᱛᱮ᱾ ᱟᱞᱮ ᱫᱚ ᱦᱟᱱᱛᱮ ᱵᱷᱤᱛᱨᱤ ᱥᱮᱫ᱾ ᱵᱷᱤᱛᱨᱤ ᱥᱮᱫ ᱟᱯᱮ ᱫᱚ ᱯᱟᱲᱟᱣ ᱩᱛᱟᱹᱨ ᱦᱟᱛᱟᱲ ᱯᱮ᱾ ᱟᱪᱪᱷᱟ, ᱢᱟ, ᱢᱟ, ᱦᱟᱯᱮ, ᱦᱟᱯᱮ᱾ ᱱᱟᱛᱮ ᱢᱮᱱᱟᱜᱼᱟ, ᱱᱟᱛᱮ ᱡᱟᱭᱜᱟ, ᱦᱮᱸ᱾ ᱢᱮᱱᱟᱜᱼᱟ, ᱢᱮᱱᱟᱜᱼᱟ᱾ ᱟᱪᱪᱷᱟ, ᱯᱟᱹᱨᱤᱥ ᱫᱚ ᱵᱟᱹᱵᱩ? ᱢᱩᱨᱢᱩ᱾ ᱟᱨ ᱢᱟᱢᱚ ᱚᱲᱟᱜ ᱫᱚ ᱱᱟᱦᱟᱜ? ᱵᱟᱨᱦᱟ ᱴᱚᱞᱟ᱾ ᱚᱸᱰᱮ ᱢᱟᱢᱚ ᱛᱟᱠᱚ ᱢᱮᱱᱟᱜ ᱠᱚᱣᱟ? ᱦᱩᱰᱤᱧ ᱢᱟᱢᱚ ᱢᱮᱱᱟᱭᱟ, ᱢᱟᱨᱟᱝ ᱫᱚ ᱵᱟᱹᱱᱩᱜᱼᱟ᱾ ᱢᱟᱢᱤ ᱫᱚ ᱵᱟᱱᱟᱨ ᱜᱮ ᱢᱮᱱᱟᱜ ᱠᱚᱣᱟ᱾ ᱦᱩᱰᱤᱧ ᱢᱟᱢᱚ ᱟᱨ ᱴᱷᱤᱠ ᱠᱚ, ᱴᱷᱤᱠ ᱠᱚ᱾ ᱟᱯᱮ ᱫᱚᱯᱮ ᱟᱸᱡᱚᱢ ᱟᱠᱟᱫ ᱜᱮᱭᱟ, ᱟᱯᱮ ᱡᱟ ᱫᱤᱠᱩ ᱜᱮ ᱪᱮᱫ ᱯᱮ ᱞᱟᱹᱭᱟ? ᱟᱪᱪᱷᱟ, ᱠᱩᱲᱤ ᱫᱚ ᱟᱢ ᱵᱟᱠᱷᱨᱟ ᱫᱚ ᱚᱱᱟ ᱦᱟᱸᱜ ᱵᱟᱹᱧ ᱠᱩᱞᱤ ᱞᱮᱫ ᱢᱮᱭᱟ, ᱚᱸᱰᱮ ᱠᱟᱹᱴᱤᱡ ᱱᱟᱥᱮᱱᱟᱜ ᱮᱵᱥᱮᱱᱴ ᱤᱧ ᱮᱢᱟ᱾ ᱵᱟᱱᱟᱨ ᱜᱮ ᱢᱮᱱᱟᱜ ᱠᱤᱱᱟ? ᱵᱟᱝ, ᱢᱤᱫᱴᱤᱡ ᱫᱚ ᱴᱷᱟᱶ ᱟᱠᱟᱱᱟ, ᱤᱧ ᱠᱷᱚᱱ ᱦᱩᱰᱤᱧ ᱫᱚ᱾ ᱜᱚᱵᱨᱟ᱾ ᱱᱚᱣᱟ ᱱᱟᱦᱟᱜ ᱵᱟᱠᱷᱟᱱ ᱚᱸᱰᱮ ᱱᱟᱦᱟᱜ ᱠᱟᱹᱴᱤᱡ ᱡᱟᱭᱜᱟ ᱨᱮ ᱵᱟᱹᱜᱤᱭᱟᱜ ᱠᱟᱱᱟ ᱴᱷᱤᱠ ᱜᱮᱭᱟ᱾ ᱠᱟᱛᱷᱟ ᱠᱚᱫᱚ ᱱᱟᱦᱟᱜ ᱤᱭᱟᱹ ᱫᱚ ᱵᱟᱝ ᱠᱟᱱᱟ᱾ ᱩᱱᱤ ᱵᱟᱭ ᱠᱩᱞᱤ ᱦᱩᱰᱤᱧᱟ ᱪᱮ ᱢᱟᱨᱟᱝᱟ? ᱦᱳᱭ᱾ ᱠᱩᱞᱤ ᱠᱮᱫᱟᱭ? ᱠᱩᱞᱤᱭᱮᱱᱟ ᱚᱱᱟ ᱠᱚ ᱡᱚᱛᱚ᱾ ᱟᱢᱟᱜ ᱛᱟᱢ ᱧᱩᱛᱩᱢ? ᱤᱧᱟᱹᱜ? ᱪᱩᱱᱩ ᱢᱩᱨᱢᱩ᱾ ᱪᱩᱱᱩ ᱢᱩᱨᱢᱩ᱾ ᱟᱢ ᱦᱚᱸ ᱚᱱᱟ ᱥᱟᱶᱛᱮ ᱟᱢᱟᱜ ᱦᱚᱸ᱾ ᱟᱹᱰᱤ ᱜᱟᱱ ᱱᱚᱰᱮ ᱚᱱᱠᱟᱱᱟᱜ ᱢᱮᱱᱟᱜ ᱠᱚᱣᱟ᱾ ᱧᱩᱛᱩᱢ ᱠᱚᱫᱚ ᱟᱫᱚ ᱟᱪᱪᱷᱟ, ᱴᱷᱤᱠ ᱜᱮᱭᱟ᱾ ᱟᱨ ᱢᱤᱫᱴᱟᱝ, ᱦᱳᱭ, ᱚᱱᱟ ᱫᱚ ᱢᱩᱞ ᱠᱟᱛᱷᱟ ᱫᱷᱟᱨᱟ ᱞᱤᱧ ᱠᱩᱞᱤᱭᱮᱫ ᱵᱤᱱᱟ ᱦᱟᱸᱜ, ᱵᱟᱱᱟ ᱦᱚᱲ ᱜᱮᱵᱤᱱ ᱟᱸᱡᱚᱢᱟ, ᱡᱚᱛᱚ ᱦᱚᱲ ᱞᱮ ᱟᱸᱡᱚᱢᱟ᱾ ᱟᱪᱪᱷᱟ, ᱟᱢ ᱦᱚᱸ ᱟᱹᱰᱤ ᱩᱱᱫᱤᱱ ᱢᱟ ᱱᱟᱦᱟᱜ ᱤᱧ ᱫᱟᱬᱟ ᱟᱠᱟᱫ ᱜᱮᱭᱟ᱾ ᱫᱟᱬᱟᱱᱟ ᱜᱚᱴᱟ ᱜᱮ᱾ ᱛᱚ, ᱜᱚᱴᱟ ᱜᱮ᱾ ᱯᱟᱪᱷᱮ ᱟᱢ ᱦᱚᱸ ᱜᱟᱛᱮ ᱠᱚ, ᱜᱟᱛᱮ ᱠᱚ, ᱯᱟᱨᱚᱢ ᱠᱟᱜ ᱪᱮ ᱫᱮᱨᱮᱧ ᱠᱚ ᱢᱩᱪᱟᱹᱫ ᱟᱠᱟᱱᱟ ᱵᱩᱨᱩ ᱫᱷᱟᱨᱮ ᱨᱮ ᱟᱵᱚ᱾ ᱦᱩᱰᱤᱧ᱾ ᱟᱹᱰᱤ ᱤᱭᱟᱹ ᱠᱚ ᱢᱮᱱᱟᱜᱼᱟ᱾ ᱫᱮᱨᱮᱧ ᱠᱚ ᱵᱩᱪᱟᱹᱜ ᱟᱠᱟᱱᱟ ᱪᱮ? ᱵᱩᱪᱟᱹᱜ ᱟᱠᱟᱱ ᱪᱮ? ᱪᱮ ᱞᱟᱥᱮᱨ ᱠᱟᱱ? ᱵᱟᱝ ᱜᱮ᱾ ᱵᱟᱝ᱾ ᱵᱟᱭ ᱵᱩᱪᱟᱹᱜ ᱠᱟᱱᱟ᱾ ᱵᱟᱭ ᱵᱩᱪᱟᱹᱜ ᱠᱟᱱᱟ᱾ ᱞᱟᱥᱮᱨ ᱜᱮ ᱛᱟᱭ᱾ ᱵᱤᱨᱟᱹᱢᱟᱜ ᱴᱤᱝ ᱠᱚᱢᱟ ᱪᱚᱠᱚᱭ ᱟᱠᱟᱱ ᱫᱚ᱾ ᱟᱠᱟ ᱠᱟᱜ ᱫᱚ ᱵᱩᱡᱷᱟᱹᱣ ᱫᱚ ᱚᱱᱟ ᱨᱚᱜ ᱞᱮ᱾ ᱜᱟᱯᱟ ᱵᱤᱰᱟᱹᱣ ᱞᱮᱫ ᱜᱮᱫᱚ ᱟᱫᱚ᱾ ᱟᱹᱨᱤ ᱛᱮ᱾ ᱟᱪᱪᱷᱟ, ᱴᱷᱤᱠ ᱜᱮᱭᱟ᱾ ᱞᱟᱥᱴ ᱥᱮᱫ ᱦᱟᱸᱜ ᱵᱚᱱ ᱵᱟᱭ ᱧᱩᱛᱩᱢ ᱵᱟᱲᱟᱭᱟ᱾ ᱦᱳᱭ᱾ ᱚᱱᱟ ᱞᱟᱹᱜᱤᱫ ᱛᱮ ᱯᱨᱟᱭ ᱢᱚᱬᱮ ᱦᱚᱲ ᱥᱟᱸᱜᱮ ᱦᱚᱲ ᱵᱚᱱ ᱡᱟᱣᱨᱟ ᱠᱚᱣᱟ᱾ ᱟᱪᱪᱷᱟ, ᱢᱟᱨᱟᱝᱤᱡ ᱟᱢ ᱫᱟᱹᱭᱟᱜ ᱧᱩᱛᱩᱢ ᱵᱤᱱ ᱞᱟᱹᱭ ᱢᱮ᱾ ᱦᱤᱨᱟᱹᱢᱩᱱᱤ᱾ ᱦᱤᱨᱟᱹ᱾ ᱟᱪᱪᱷᱟ, ᱛᱟᱨᱯᱚᱨᱮ ᱥᱮᱠᱮᱱᱰ ᱵᱟᱨᱤᱡ? ᱨᱟᱥᱢᱩᱱᱤ᱾ ᱨᱟᱥᱢᱩᱱᱤ᱾ ᱢᱩᱱᱤ, ᱢᱩᱱᱤ᱾ ᱟᱨ ᱥᱩᱠᱩᱨᱢᱩᱱᱤ᱾ ᱥᱩᱠᱩᱨᱢᱩᱱᱤ᱾ ᱨᱟᱥᱢᱩᱱᱤ, ᱥᱩᱠᱩᱨᱢᱩᱱᱤ᱾ ᱡᱮᱛᱮ ᱢᱩᱱᱤ᱾ ᱢᱩᱱᱤ ᱠᱮᱫ ᱠᱷᱟᱱ ᱜᱮᱢ᱾ ᱢᱩᱞᱤ᱾ ᱟᱸᱡᱚᱢ ᱠᱮᱜᱼᱟᱭ᱾ ᱦᱳᱭ᱾ ᱟᱵᱚ ᱜᱩᱜᱩ ᱚᱱᱟ ᱧᱩᱛᱩᱢ ᱡᱟᱦᱟᱸ ᱱᱚᱣᱟ ᱧᱩᱛᱩᱢ ᱠᱚᱫᱚ ᱟᱞᱚᱢ ᱢᱮᱱᱟ᱾ ᱵᱟᱠᱷᱟᱱ ᱢᱮᱱ ᱫᱷᱟᱨᱟᱭ ᱜᱮᱭᱟ ᱱᱩᱭ, ᱟᱵᱚ ᱚᱱᱟ ᱦᱤᱨᱟ ᱥᱟᱜᱚᱨ ᱰᱨᱟᱢᱟ ᱵᱟᱭ ᱦᱤᱡᱩᱜᱼᱟ? ᱤᱧ ᱟᱹᱰᱤ ᱢᱤᱛᱟᱹᱧᱟ, ᱫᱮᱞᱟ ᱞᱟᱝ ᱪᱟᱞᱟᱣ ᱧᱚᱜᱚᱜᱼᱟ, ᱚᱸᱰᱮ ᱦᱤᱨᱟ ᱥᱟᱜᱚᱨ ᱰᱨᱟᱢᱟ, ᱵᱟᱠᱷᱟᱱ ᱚᱠᱟ ᱠᱚᱨᱮ ᱧᱩᱛᱩᱢ ᱥᱮᱴᱮᱨᱟᱭ ᱛᱚᱵᱮ ᱪᱮᱫ? ᱱᱚᱣᱟ ᱧᱩᱛᱩᱢ ᱠᱚᱫᱚ ᱡᱟᱦᱟᱸ ᱵᱟᱵᱚᱱ ᱞᱟᱹᱭ ᱜᱮᱭᱟ, ᱚᱱᱟ ᱧᱩᱛᱩᱢ ᱠᱚᱫᱚ ᱟᱞᱚᱢ ᱢᱮᱱᱟ, ᱚᱱᱟ ᱫᱚ ᱵᱟᱠᱚ ᱢᱮᱱᱟ᱾ ᱦᱳᱭ, ᱱᱤᱛᱚᱝ᱾ ᱟᱪᱪᱷᱟ, ᱴᱷᱤᱠ ᱜᱮᱭᱟ᱾ ᱟᱫᱚ ᱱᱤᱛᱚᱜ ᱱᱚᱝᱠᱟᱭᱮᱱᱟ, ᱟᱹᱵᱤᱱ ᱡᱮᱛᱮ ᱵᱮᱲᱮ ᱚᱲᱟᱜ ᱵᱤᱱ ᱦᱮᱡ ᱞᱮᱱ ᱛᱮ ᱱᱚᱰᱮ, ᱟᱨ ᱱᱩᱭ ᱦᱚᱸ ᱱᱟᱦᱟᱜ ᱠᱚᱲᱟ ᱦᱚᱸ ᱦᱚᱴᱚᱜ ᱨᱮᱱᱟᱜ ᱯᱟᱹᱥᱤ, ᱵᱟᱝᱟ, ᱡᱟᱸᱜᱟ ᱨᱮᱱᱟᱜ ᱯᱟᱹᱥᱤ ᱦᱚᱴᱚᱜ ᱨᱮ ᱨᱟᱠᱟᱵ ᱠᱮᱜᱼᱟ᱾ ᱛᱚ ᱱᱤᱛᱚᱜ ᱫᱚ ᱱᱚᱝᱠᱟ, ᱩᱱᱫᱤᱱ ᱞᱮᱠᱟ ᱱᱚᱝᱠᱟ ᱮᱠᱞᱟ ᱛᱷᱚᱠᱞᱟ ᱫᱟᱬᱟᱱ ᱫᱚ ᱱᱟᱦᱟᱜ ᱵᱟᱭ ᱦᱩᱭᱩᱜᱼᱟ᱾ ᱟᱨ ᱢᱟᱱᱮ ᱜᱟᱛᱮ ᱥᱟᱞᱟᱜ ᱚᱨᱟ ᱩᱨᱤ ᱡᱟᱦᱟᱸ ᱥᱮᱫ ᱚᱱᱠᱟ ᱥᱮᱱᱚᱜ ᱦᱤᱡᱩᱜ ᱥᱮᱱᱚᱜ ᱫᱚ ᱢᱮᱱᱟᱜ ᱜᱮᱭᱟ, ᱛᱚ ᱚᱱᱟ ᱫᱚ ᱚᱲᱟᱜ ᱨᱮ ᱞᱟᱹᱭ ᱦᱚᱴᱚ ᱠᱟᱛᱮ᱾ ᱡᱩᱫᱤ ᱟᱢ ᱦᱚᱸ ᱜᱩᱜᱩᱢ ᱪᱟᱞᱟᱜᱼᱟ ᱪᱮ ᱡᱟᱦᱟᱸ ᱥᱮᱫ, ᱮᱱᱠᱷᱟᱱ ᱵᱟᱹᱦᱩᱢ ᱞᱟᱹᱭ ᱦᱚᱴᱚ ᱟᱭᱟ ᱟᱨ ᱟᱭᱳ ᱛᱟᱹᱠᱤᱱ᱾ ᱱᱤᱛᱚᱜ ᱫᱚ ᱚᱱᱟ ᱯᱚᱡᱤᱥᱚᱱ ᱥᱮᱴᱮᱨ ᱩᱛᱟᱹᱨ ᱮᱱᱟ, ᱦᱮᱸ ᱪᱮ? ᱟᱨ ᱦᱟᱹᱱᱤ ᱵᱟᱹᱦᱩ ᱦᱚᱸ ᱢᱮᱱ ᱠᱟᱱᱟ, ᱱᱤᱛᱚᱜ ᱫᱚ ᱱᱟᱦᱟᱜ ᱵᱟᱹᱦᱩ ᱠᱟᱛᱷᱟ ᱱᱟᱦᱟᱜ ᱤᱧ ᱵᱚᱫᱚᱞ ᱠᱮᱜᱼᱟ᱾ ᱵᱟᱝ᱾ ᱦᱮᱸ ᱪᱮ? ᱩᱱᱤ ᱦᱚᱸ ᱵᱟᱹᱦᱩ ᱨᱩᱯ ᱛᱮ ᱦᱮᱡ ᱮᱱᱟ, ᱢᱟᱱᱮ ᱱᱤᱛᱚᱝ ᱫᱚ ᱱᱟᱦᱟᱜ ᱵᱟᱹᱦᱩ ᱠᱟᱱᱟᱭ᱾ ᱛᱚ ᱱᱩᱭ ᱦᱚᱸ ᱡᱟᱣ ᱫᱚ ᱟᱭᱳ ᱵᱟᱵᱟ ᱚᱲᱟᱜ ᱨᱮ ᱛᱟᱦᱮᱸ ᱠᱟᱱᱟ, ᱦᱟᱴ ᱯᱟᱛᱟ ᱮᱢᱟᱱ ᱟᱡ ᱤᱪᱪᱷᱟ ᱠᱮᱜᱼᱟ, ᱢᱟᱱᱮ ᱜᱟᱛᱮ ᱥᱟᱞᱟᱜ ᱢᱟᱱᱮ ᱪᱟᱞᱟᱣ ᱜᱚᱫᱚᱜᱼᱟ, ᱡᱟᱦᱟᱸ ᱥᱮᱫ ᱪᱟᱞᱟᱣ ᱫᱟᱲᱮᱭᱟᱜ ᱛᱟᱦᱮᱸᱫ᱾ ᱱᱤᱛᱚᱜ ᱡᱩᱫᱤ ᱡᱟᱦᱟᱸ ᱥᱮᱫ ᱵᱤᱱ ᱪᱟᱞᱟᱜᱼᱟ, ᱮᱱᱠᱷᱟᱱ ᱱᱤᱡᱮᱨᱤᱡ ᱦᱚᱲ ᱟᱨ ᱟᱭᱳ ᱵᱟᱵᱟ, ᱩᱱᱠᱩ ᱫᱚ ᱞᱟᱹᱭ ᱠᱟᱛᱮᱫ ᱜᱮ ᱱᱟᱦᱟᱜ ᱪᱟᱞᱟᱜ ᱵᱤᱱ ᱡᱟᱦᱟᱸ ᱥᱮᱫ᱾ ᱚᱱᱠᱟ ᱫᱚ ᱟᱵᱚ ᱫᱚ ᱵᱩᱨᱩ ᱥᱩᱨ ᱠᱟᱱᱟ ᱠᱟᱛᱷᱟ ᱫᱚ, ᱥᱟᱠᱟᱢ ᱦᱮᱡ ᱦᱚᱸ, ᱩᱢᱩᱜ ᱦᱚᱸ, ᱨᱚᱠᱚᱡ ᱚᱣᱟᱨ ᱠᱚᱦᱚᱸ, ᱟᱹᱰᱤ ᱜᱟᱱ ᱦᱟᱞᱟᱝ ᱠᱚᱦᱚᱸ ᱠᱚ ᱪᱟᱞᱟᱜᱼᱟ ᱱᱤᱛ ᱱᱟᱦᱟᱜ᱾ ᱦᱮᱸ ᱪᱮ? ᱛᱟᱨᱚᱵ ᱛᱤᱭᱳᱜ ᱠᱚ, ᱦᱚᱸ᱾ ᱛᱤᱨᱤᱞ ᱛᱤᱭᱳᱜ ᱠᱚ, ᱮᱢᱟᱱ ᱟᱹᱰᱤ ᱜᱟᱱ᱾ ᱟᱨ ᱵᱩᱨᱩ ᱟᱨ ᱟᱹᱵᱤᱱ ᱪᱟᱞᱟᱜᱼᱟ, ᱛᱟᱨᱚᱵ ᱛᱤᱨᱤᱞ ᱡᱚᱦᱚᱜ ᱠᱚᱦᱚᱸ ᱟᱹᱜᱩᱭᱟᱵᱤᱱ, ᱟᱹᱵᱤᱱ ᱟᱭᱳ ᱛᱤᱠᱤᱱ ᱵᱤᱱ ᱮᱢᱟ ᱠᱤᱱᱟ, ᱢᱟᱱᱮ ᱠᱤ ᱩᱱᱠᱤᱱ ᱜᱮ ᱱᱟᱦᱟᱜ ᱠᱤᱱ ᱦᱟᱹᱴᱤᱧ ᱜᱟᱲᱟ ᱜᱩᱴᱤᱭᱟ᱾ ᱟᱨ ᱜᱩᱜᱩ ᱟᱢ ᱦᱚᱸ ᱦᱟᱴ ᱵᱟᱴᱮᱢ ᱪᱟᱞᱟᱜᱼᱟ ᱞᱟᱹᱭ ᱠᱟᱛᱮ ᱜᱮ, ᱞᱟᱹᱰᱩ ᱠᱚ ᱡᱟᱦᱟᱸ ᱫᱚ ᱮᱠᱞᱟ ᱮᱠᱞᱟᱢ ᱡᱚᱢ ᱵᱟᱲᱟᱭ ᱞᱮᱜᱼᱟ᱾ ᱛᱚ ᱱᱤᱛᱚᱜ ᱫᱚ ᱟᱹᱜᱩ ᱠᱮᱜᱼᱟᱢ ᱢᱟᱱᱮ ᱟᱭᱳ ᱟᱨ ᱵᱟᱵᱟ ᱛᱟᱹᱠᱤᱱ ᱜᱮ᱾ ᱦᱮᱞᱳ᱾ ᱦᱮᱸ᱾ ᱯᱨᱚᱛᱷᱚᱢ ᱮᱢᱟ ᱠᱤᱱᱟ ᱵᱟᱵᱟ᱾ ᱩᱱᱠᱤᱱ ᱜᱮ ᱱᱟᱦᱟᱜ ᱠᱤᱱ ᱜᱟᱱᱟ᱾ ᱜᱟᱱᱟ ᱠᱤᱱ ᱦᱟᱹᱴᱤᱧ ᱠᱚᱫᱚ᱾ ᱦᱳᱭ, ᱦᱳᱭ᱾ ᱟᱪᱪᱷᱟ᱾ ᱚᱲᱟᱜ ᱥᱮᱫ ᱨᱮ᱾ ᱨᱟᱹᱜᱷᱩ ᱛᱟᱠᱚ ᱚᱲᱟᱜ ᱨᱮ ᱛᱤᱨᱤᱞ ᱛᱟᱨᱚᱵ ᱞᱟᱹᱰᱩ ᱠᱚ ᱦᱩᱭᱩᱜᱼᱟ᱾ ᱱᱚᱰᱮᱱᱤᱡ ᱢᱟᱹᱡᱷᱤᱭᱟᱜ ᱧᱩᱛᱩᱢ ᱜᱩᱨᱩ ᱞᱟᱹᱭ ᱧᱚᱜ ᱢᱮ᱾ ᱵᱷᱟᱫᱩ ᱢᱟᱨᱰᱤ᱾ ᱵᱩᱨᱩ ᱦᱟᱨᱟ ᱠᱚᱵᱤᱱ ᱪᱟᱞᱟᱜᱼᱟ᱾ ᱦᱤᱡᱩᱜ ᱢᱮ, ᱦᱤᱡᱩᱜ ᱢᱮ᱾ ᱢᱟᱱᱮ ᱵᱷᱟᱫᱩ ᱢᱟᱨᱰᱤ᱾ ᱵᱷᱟᱫᱩ ᱢᱟᱨᱰᱤ᱾ ᱛᱟᱨᱚᱵ ᱠᱚ᱾ ᱟᱹᱵᱤᱱ ᱫᱚ ᱪᱚᱸᱜᱟ ᱛᱮᱫ ᱟᱨ ᱵᱟᱵᱟ ᱛᱟᱹᱠᱤᱱ ᱫᱚ ᱜᱟᱵᱮ ᱛᱮᱫ᱾ ᱦᱤᱡᱩᱜ ᱟᱢ ᱛᱚᱵᱮ ᱛᱚ᱾ ᱟᱹᱵᱤᱱ ᱫᱚ ᱚᱱᱟ ᱤᱭᱟᱹ, ᱦᱳᱭ, ᱡᱟᱝ ᱛᱮᱫ ᱡᱚᱢ ᱠᱚ᱾ ᱡᱟᱝ ᱟᱨ ᱪᱚᱠᱟᱜ ᱠᱚ᱾ ᱟᱨ ᱦᱟᱹᱠᱩ ᱠᱚᱵᱤᱱ ᱡᱚᱢ ᱠᱚ ᱟᱨ ᱟᱭᱳ ᱟᱨ ᱵᱟᱵᱟ ᱫᱚ ᱩᱱᱠᱤᱱ ᱫᱚ ᱡᱤᱞ ᱜᱟᱵᱮ᱾ ᱟᱨ ᱦᱟᱹᱠᱩ ᱠᱚᱵᱤᱱ ᱜᱚᱡ ᱟᱹᱜᱩ ᱠᱚ ᱠᱷᱟᱱ ᱫᱚ ᱨᱚᱠᱚᱡ᱾ ᱨᱚᱠᱚᱡ᱾ ᱟᱹᱵᱤᱱ ᱫᱚ ᱚᱱᱟ ᱡᱟᱝ ᱠᱚ ᱡᱚᱢ ᱵᱤᱱ᱾ ᱡᱟᱝ ᱛᱮᱫ ᱟᱨ ᱟᱹᱠᱤᱱ ᱫᱚ ᱜᱟᱵᱮ ᱚᱱᱟ ᱡᱤᱞ᱾ ᱟᱨ ᱟᱹᱠᱤᱱ ᱫᱚ ᱚᱱᱟ ᱡᱤᱞ ᱛᱮᱫ ᱚᱪᱚᱜ ᱠᱟᱛᱮ ᱮᱢᱟ ᱠᱤᱱ ᱵᱤᱱ᱾ ᱦᱟᱹᱠᱩ ᱠᱚᱦᱚᱸ ᱚᱱᱠᱟ ᱜᱮ᱾ ᱟᱹᱵᱤᱱ ᱫᱚ ᱡᱟᱝ ᱡᱟᱝ, ᱟᱹᱠᱤᱱ ᱫᱚ ᱡᱤᱞ᱾ ᱦᱳᱭ ᱢᱟ᱾ ᱪᱚᱠᱟᱜ ᱜᱮ ᱡᱚᱢ ᱵᱤᱱ ᱟᱹᱵᱤᱱ ᱫᱚ᱾ ᱚᱱᱟ ᱠᱚᱫᱚ, ᱚᱱᱟ ᱠᱟᱛᱷᱟ ᱠᱚᱫᱚ ᱥᱮᱫᱟᱭ ᱠᱟᱛᱷᱟ ᱨᱮᱜᱮ ᱛᱟᱦᱮᱸ ᱠᱟᱱᱟ᱾ ᱠᱟᱛᱷᱟ ᱦᱩᱭᱩᱜ ᱠᱟᱱᱟ ᱱᱮᱛᱟᱨ ᱱᱟᱦᱟᱜ ᱚᱱᱟ ᱫᱚ ᱤᱧ ᱱᱟᱦᱟᱜ ᱢᱚᱰᱮᱞ ᱡᱩᱜᱽ ᱠᱟᱱᱟ ᱱᱮᱛᱟᱨ, ᱚᱱᱟ ᱤᱫᱤ ᱠᱟᱛᱮ ᱠᱟᱹᱴᱤᱡ ᱱᱚᱣᱟ ᱠᱟᱛᱷᱟ ᱫᱚᱧ ᱢᱚᱰᱮᱞ ᱠᱮᱫᱟ᱾ ᱟᱪᱪᱷᱟ, ᱴᱷᱤᱠ ᱜᱮᱭᱟ᱾ ᱠᱤ ᱦᱟᱱᱟ ᱫᱟᱠᱟ ᱪᱚᱠᱟᱜ ᱥᱮᱫ ᱫᱚ ᱵᱟᱹᱧ ᱤᱫᱤ ᱠᱮᱫᱟ᱾ ᱟᱫᱚ ᱜᱟᱱ ᱟᱠᱟᱱᱟ᱾ ᱚᱱᱟ ᱫᱚ ᱥᱮᱫᱟᱭᱟᱜ ᱥᱮᱫᱟᱭᱟᱜ ᱦᱚᱸ ᱚᱸᱰᱮ ᱫᱚ ᱞᱟᱜᱟᱣ ᱧᱚᱜᱚᱜᱼᱟ᱾ ᱪᱟᱵᱟ ᱡᱟᱣᱨᱟ ᱞᱮᱱ ᱫᱚ᱾ ᱱᱤᱛᱚᱜ ᱫᱚ ᱦᱟᱱᱛᱮ ᱚᱲᱟᱜ ᱥᱮᱫ ᱠᱚ ᱡᱩᱜᱟᱹᱲ ᱢᱟ ᱥᱟᱢᱟᱱ ᱠᱚ᱾ ᱫᱮ, ᱢᱟᱹᱪᱤᱥ ᱭᱟ᱾ ᱱᱚᱝᱠᱟ ᱛᱮᱵᱤᱱ ᱪᱟᱞᱟᱜ ᱢᱮ ᱠᱚᱥᱞᱚ᱾ ᱯᱟᱨᱥᱚᱱᱟᱞ ᱡᱟᱭᱜᱟ ᱨᱮᱢ ᱛᱤᱸᱜᱩ ᱠᱟᱱᱟ᱾ ᱱᱟᱛᱮ ᱠᱚᱭᱚᱜ ᱧᱚᱜ ᱦᱚᱪᱚᱭᱮᱢ᱾ ᱱᱟᱛᱮ ᱠᱚᱭᱚᱜ ᱧᱚᱜ ᱵᱤᱱ ᱜᱚᱢᱠᱮ᱾ ᱱᱚᱛᱮ ᱦᱳᱭ᱾ ᱢᱟ ᱛᱟᱹᱠᱤᱱ ᱟᱡᱚᱢ ᱢᱟ᱾ ᱨᱩᱜᱷᱩ ᱫᱟ, ᱱᱚᱛᱮ ᱠᱚᱭᱚᱜ ᱧᱚᱜ ᱢᱮ᱾ ᱛᱤᱨᱮ ᱢᱟ ᱱᱤᱛᱚᱜ ᱵᱟᱯᱞᱟᱭᱮᱱ ᱠᱟᱱᱟ᱾ ᱱᱚᱛᱮ ᱵᱟᱹᱠᱤᱱ ᱠᱚᱭᱚᱜ ᱧᱚᱜ ᱠᱚ᱾ ᱵᱟᱹᱠᱤᱱ ᱠᱚᱭᱚᱜ ᱠᱟᱱᱟ᱾ ᱟᱞᱚᱢ ᱨᱚᱲᱟ ᱱᱚᱰᱮ᱾ ᱟᱹᱰᱤ ᱥᱟᱸᱜᱮ ᱪᱟ ᱢᱮᱱᱟᱜ ᱠᱚᱣᱟ ᱱᱚᱛᱮ ᱨᱮ᱾ ᱟᱞᱮ ᱵᱤᱴᱤ, ᱢᱟ ᱵᱮᱥ ᱴᱷᱤᱠ᱾ ᱱᱚᱛᱮ ᱧᱚᱜᱚᱜ ᱢᱮᱥᱮ᱾ ᱚᱸᱰᱮ ᱤᱭᱟᱹ ᱧᱚᱜ ᱠᱟᱹᱠᱤᱱ ᱢᱮ, ᱚᱸᱰᱮ ᱛᱚᱞ ᱡᱷᱚᱢᱯᱟ ᱠᱟᱹᱠᱤᱱ ᱢᱮ᱾ ᱞᱮᱠᱟ, ᱵᱚᱞᱮ ᱵᱤᱴᱤ᱾ ᱵᱮᱥ ᱞᱮᱠᱟ ᱧᱚᱜ ᱢᱮ᱾ ᱟᱫᱚ ᱵᱟᱭ ᱪᱮ ᱥᱩᱱᱩᱢ ᱧᱚᱜ ᱠᱤᱱᱟᱭ ᱠᱚ᱾ ᱟᱸᱡᱚᱢ ᱠᱚ ᱪᱮᱫ ᱱᱚᱰᱮ ᱟᱹᱵᱤᱱ ᱵᱤᱱ ᱢᱮᱱ ᱫᱚ ᱦᱩᱭᱩᱜ ᱜᱮᱭᱟ, ᱢᱟᱨᱟᱝ ᱦᱚᱲ ᱠᱟᱱᱟ ᱠᱤᱱ, ᱟᱞᱚ ᱚᱱᱠᱟ ᱠᱤᱱᱟ᱾ ᱟᱹᱰᱤ ᱥᱚᱠᱛᱚᱭ ᱫᱟᱜ ᱟᱠᱟᱫᱼᱟ ᱥᱮ? ᱚᱨ ᱠᱷᱟᱹᱲ ᱟᱡ ᱛᱷᱩᱲᱤ ᱚᱨ ᱠᱷᱟᱹᱲ ᱠᱚᱣᱟ᱾ ᱟᱡ ᱛᱷᱩᱲᱤ ᱚᱨ ᱠᱷᱟᱹᱲ ᱠᱚᱣᱟ᱾ ᱮᱴᱟᱜ ᱠᱚ ᱟᱨᱦᱚᱸ ᱢᱮᱱᱟᱜ ᱠᱚᱣᱟ᱾ ᱡᱟᱹᱯᱩᱫᱮᱜᱼᱟ ᱵᱚᱭᱦᱟ, ᱤᱱᱟᱹᱜ ᱫᱚ ᱦᱩᱥᱤᱭᱟᱹᱨ ᱫᱚᱨᱠᱟᱨ ᱜᱮ᱾ ᱡᱟᱹᱯᱩᱫ ᱨᱮ ᱦᱩᱥᱤᱭᱟᱹᱨᱚᱜᱼᱟ, ᱫᱟᱹᱲ ᱛᱮ ᱢᱟᱱᱮ ᱪᱟᱛᱚᱢ᱾ ᱟᱹᱰᱤ ᱞᱚᱜᱮ ᱪᱮ? ᱤᱭᱟᱹ ᱢᱮᱱᱟᱜ ᱪᱮ ᱵᱟᱝ? ᱟᱠᱟᱫ ᱠᱤᱱᱟᱭ, ᱢᱟᱥᱮ ᱱᱟ᱾ ᱟᱨ ᱪᱟᱹᱵᱤ ᱠᱟᱹᱴᱷᱤ ᱠᱚ ᱢᱮᱱᱟᱜᱼᱟ ᱥᱮ ᱵᱟᱝ? ᱤᱭᱟᱹ ᱫᱚ᱾ ᱤᱫᱤ ᱠᱤᱱ ᱢᱮ᱾ ᱨᱟᱱ, ᱨᱟᱱ ᱛᱟᱵᱮ᱾ ᱤᱭᱟᱹ, ᱚᱸᱰᱮ ᱫᱩᱞ ᱠᱟᱛᱮ ᱦᱚᱨ ᱠᱷᱟᱹᱲ ᱠᱤᱱ ᱯᱮ᱾ ᱚᱸᱰᱮ ᱦᱟᱱᱛᱮ ᱨᱮ ᱟᱨᱮᱡ ᱠᱟᱛᱮ᱾ ᱚᱱᱠᱟ ᱟᱨᱮᱡ ᱚᱠᱟ ᱞᱮᱠᱟ ᱢᱚᱱᱮ ᱠᱟᱱᱟ? ᱟᱨ ᱩᱱ ᱡᱚᱦᱚᱜ ᱚᱨ ᱠᱷᱟᱹᱲ ᱠᱤᱱ ᱯᱮ᱾ ᱚᱱᱟ ᱫᱚ ᱡᱚᱨᱚ, ᱡᱚᱨᱚ ᱫᱚ ᱚᱱᱟ ᱫᱚ ᱞᱚᱦᱚᱫ ᱤᱫᱤ ᱯᱮ᱾ ᱦᱳᱭ, ᱚᱸᱰᱮ ᱫᱚ ᱠᱟᱹᱴᱤᱡ᱾ ᱡᱷᱤᱡ ᱯᱮ, ᱡᱷᱤᱡ ᱯᱮ᱾ ᱥᱤᱞᱯᱤᱧ ᱢᱟ ᱵᱟᱹᱱᱩᱜ᱾ ᱠᱟᱹᱴᱷᱤ ᱢᱮᱱᱟᱜᱼᱟ ᱪᱮ ᱵᱟᱝᱟ? ᱦᱟᱱᱮ, ᱦᱟᱱᱮ, ᱡᱷᱤᱡ ᱥᱤᱧ ᱦᱚᱴᱚ ᱠᱟᱛᱮ ᱠᱤᱱ ᱪᱟᱞᱟᱣ ᱠᱟᱱᱟ᱾ ᱚᱱᱟ ᱢᱟ ᱥᱤᱞᱯᱤᱧ ᱢᱟ ᱵᱟᱭ ᱛᱟᱦᱮᱸ ᱠᱟᱱᱟ᱾ ᱪᱤᱠᱟ ᱵᱟᱝᱟ? ᱢᱮᱱᱠᱷᱟᱱ ᱚᱲᱟᱜ ᱫᱚ ᱡᱷᱤᱡ ᱦᱚᱴᱚ ᱠᱟᱛᱮ ᱞᱮ ᱪᱟᱞᱟᱣ ᱞᱮᱱᱟ᱾ ᱱᱟᱣᱟ ᱠᱟᱯᱟᱴ᱾ ᱱᱟᱣᱟ ᱠᱟᱯᱟᱴ ᱞᱟᱜᱟᱣ ᱟᱨ ᱱᱟᱣᱟ ᱥᱤᱞᱫᱟᱹ ᱠᱟᱯᱟᱴ ᱞᱟᱜᱟᱣ ᱠᱟᱱᱟ᱾ ᱱᱟᱣᱟᱱᱟᱜ ᱢᱟ ᱦᱩᱱᱟᱹᱝ ᱥᱟᱰᱮᱭᱟ᱾ ᱴᱷᱚᱠ ᱴᱷᱚᱠ ᱵᱟᱭ ᱥᱟᱰᱮ ᱠᱟᱱ ᱫᱚ᱾ ᱵᱟᱭ ᱥᱟᱰᱮ ᱠᱟᱱ, ᱵᱟᱭ ᱪᱮᱫ᱾ ᱠᱟᱹᱴᱷᱤ ᱡᱩᱫᱤ ᱵᱟᱭ ᱜᱟᱱ ᱞᱮᱱᱟ, ᱵᱟᱭ ᱜᱟᱱ ᱞᱮᱱᱟ᱾ ᱤᱱᱟᱹ᱾ ᱵᱚᱦᱚᱜ ᱜᱷᱟᱹᱴᱤᱧ᱾ ᱟᱞᱮ ᱦᱚᱸ ᱴᱷᱤᱠᱟᱹ ᱟᱠᱟᱫ ᱜᱮᱭᱟᱞᱮ ᱡᱮ ᱱᱚᱛᱮ ᱟᱞᱮ ᱞᱮ ᱱᱚᱝᱠᱟᱭᱟ, ᱢᱟᱱᱮ ᱠᱤᱪᱷᱩ ᱦᱚᱸ ᱟᱪᱪᱷᱟ ᱵᱚᱱ ᱜᱟᱯᱟᱞᱢᱟᱨᱟᱣ ᱧᱚᱜ ᱞᱮᱱᱠᱷᱟᱱ ᱟᱡ ᱦᱟᱸᱜ ᱪᱮᱫ ᱠᱟᱱᱟᱭ, ᱵᱟᱝᱟ, ᱚᱱᱟ ᱡᱤᱱᱤᱥ ᱦᱟᱸᱜ ᱮᱢᱟ ᱵᱚᱱᱟ᱾ ᱟᱞᱮ ᱦᱚᱸᱞᱮ ᱴᱷᱤᱠᱟᱹ ᱜᱮᱭᱟ, ᱢᱟᱱᱮ ᱰᱟᱭᱨᱮᱠᱴ ᱱᱚᱰᱮ ᱩᱛᱟᱹᱨ ᱵᱚᱱ ᱤᱫᱤᱭᱟ, ᱚᱱᱟ ᱢᱟ ᱟᱹᱛᱩ ᱜᱟᱶᱞᱟ ᱨᱮ ᱤᱭᱟᱹ ᱩᱛᱟᱹᱨ ᱠᱟᱱᱟ ᱥᱮ᱾ ᱚᱱᱟ ᱦᱤᱥᱟᱹᱵ ᱛᱮ ᱟᱢ ᱫᱚ ᱪᱟᱴᱟᱭ ᱫᱚ ᱤᱭᱟᱹ ᱧᱚᱜ ᱠᱟᱜ ᱢᱟ ᱠᱟᱹᱡ᱾ ᱥᱟᱢᱴᱟᱣ ᱧᱚᱜ ᱠᱟᱜ ᱢᱟ ᱚᱱᱟ ᱫᱚ᱾ ᱦᱚᱸ, ᱦᱩᱭᱱᱟ᱾ ᱪᱮᱫ ᱦᱚᱸ ᱵᱟᱭ ᱢᱮᱱᱮᱜᱼᱟ, ᱡᱚᱦᱟᱨ ᱵᱚᱭᱦᱟ᱾ ᱢᱟ ᱦᱩᱰᱤᱧ ᱵᱚᱭᱦᱟ, ᱢᱟ ᱢᱟᱨᱟᱝ ᱵᱚᱭᱦᱟ᱾ ᱡᱚᱛᱚ ᱜᱚᱲ ᱤᱫᱤᱭᱟ ᱠᱚ᱾ ᱵᱟᱝ᱾ ᱵᱟᱹᱰᱩ᱾ ᱵᱟᱹᱰᱩᱭ ᱜᱟᱱᱮᱜᱼᱟ ᱟᱨ ᱵᱟᱭ ᱜᱟᱱᱟ᱾ ᱵᱟᱹᱰᱩ ᱜᱟᱱ ᱩᱛᱟᱹᱨ᱾ ᱦᱳᱭ, ᱫᱷᱳᱠᱟ ᱠᱟᱛᱮ ᱫᱚ ᱵᱟᱝ ᱦᱩᱭᱩᱜᱼᱟ᱾ ᱵᱟᱭ ᱜᱟᱯᱟᱞᱢᱟᱨᱟᱣ ᱞᱮᱱᱠᱷᱟᱱ ᱵᱟᱭ ᱦᱩᱭ ᱫᱟᱲᱮᱭᱟᱜᱼᱟ᱾ ᱢᱟ ᱜᱚ᱾ ᱦᱮᱸ ᱥᱮ? ᱦᱟᱯᱮ, ᱦᱟᱯᱮ᱾ ᱦᱳᱭ, ᱤᱧ ᱫᱚ ᱵᱟᱝ᱾ ᱦᱩᱭᱱᱟ, ᱦᱟᱯᱮ᱾ ᱪᱤᱞᱤ, ᱚᱠᱚᱭ? ᱚᱠᱚᱭ ᱦᱩᱰᱤᱧ ᱵᱟᱢ ᱯᱟᱱᱛᱮ? ᱫᱮᱥ, ᱫᱮᱥ, ᱦᱟᱱᱛᱮ ᱠᱚ ᱵᱚᱞᱚᱱᱟ᱾ ᱴᱷᱤᱠ ᱴᱷᱟᱠ ᱨᱮ ᱦᱮᱡ ᱮᱱᱟ ᱟᱨ ᱢᱮᱱᱟ ᱵᱟᱝᱟ, ᱵᱟᱝᱟ᱾ ᱪᱷᱩᱴᱩ, ᱪᱷᱩᱴᱩ ᱮ ᱢᱮᱱ ᱠᱟᱫᱮ᱾ ᱵᱚᱰᱤᱜᱟᱨᱰ, ᱵᱚᱰᱤᱜᱟᱨᱰ᱾ ᱚ, ᱵᱚᱰᱤᱜᱟᱨᱰ᱾ ᱟᱢ ᱵᱚᱰᱤᱜᱟᱨᱰ ᱜᱮᱭᱟ? ᱦᱳᱭ, ᱵᱟᱝ, ᱤᱧ ᱢᱮᱱᱮᱫᱼᱟ ᱱᱚᱣᱟ ᱡᱤᱱᱤᱥ ᱜᱮ ᱱᱤᱭᱟᱹ ᱛᱮ ᱱᱚᱰᱮ ᱨᱮᱦᱚᱸ ᱟᱵᱚ ᱦᱚᱦᱚ ᱟᱹᱜᱩ ᱠᱤᱱᱟ ᱵᱚᱱ᱾ ᱦᱩᱭᱱᱟ, ᱡᱚᱢ ᱠᱮᱫ ᱟᱢ? ᱦᱮᱞᱳ, ᱟᱢ ᱫᱚᱢ ᱜᱩᱡᱩᱜᱼᱟ᱾ ᱧᱮᱞ ᱢᱮ, ᱱᱚᱛᱮ ᱦᱚᱲ ᱠᱚ ᱜᱩᱡᱩᱜ ᱠᱟᱱᱟ, ᱚᱱᱟ ᱫᱚ ᱵᱟᱢ ᱩᱭᱦᱟᱹᱨᱮᱜᱼᱟ᱾ ᱡᱟᱦᱟᱸᱭ ᱦᱚᱲ ᱵᱟᱰᱟᱭ ᱠᱟᱛᱷᱟ ᱩᱱᱤ ᱵᱟᱭ ᱵᱟᱰᱟᱭ ᱫᱟᱲᱮᱭᱟᱜᱼᱟ᱾ ᱫᱷᱚᱨᱟ ᱡᱟᱠ ᱤᱧᱟᱹᱜ ᱴᱷᱮᱱ ᱡᱟᱨᱣᱟ ᱪᱮ? ᱦᱩᱭᱩᱜ ᱠᱟᱱᱟ᱾ ᱟᱹᱰᱤᱢ ᱵᱟᱰᱟᱭᱟ᱾ ᱢᱟᱱᱮ ᱫᱮᱭᱟ, ᱵᱤᱴᱤ ᱫᱚ᱾ ᱮᱭ, ᱫᱮᱭᱟ ᱞᱚᱢᱟ᱾ ᱧᱮᱞ ᱢᱮ ᱫᱟᱫᱟ, ᱟᱵᱚᱣᱟᱜ ᱦᱟᱺᱰᱤ ᱟᱛᱟᱝ᱾ ᱮᱭ ᱥᱟᱵ, ᱟᱢ ᱟᱞᱚᱢ ᱤᱭᱟᱹᱭᱟ᱾ ᱱᱚᱜᱼᱚᱭ ᱱᱚᱝᱠᱟᱭ ᱧᱮᱞ ᱦᱚᱪᱚ ᱠᱮᱫ ᱵᱚᱱᱟ ᱱᱚᱣᱟ ᱛᱮᱦᱮᱧᱟᱜ ᱛᱤᱨᱤᱞ ᱛᱟᱨᱚᱵ ᱵᱷᱤᱰᱤᱭᱳ᱾ ᱚᱱᱮ ᱚᱱᱠᱟ ᱱᱟᱜ ᱩᱱᱤ ᱫᱟᱫᱟ ᱦᱚᱲ ᱱᱟᱜ ᱮ ᱟᱹᱜᱩ ᱠᱮᱫᱮᱭᱟ ᱵᱟᱹᱦᱩ᱾ ᱚᱱᱠᱟ ᱫᱚ ᱱᱟᱜ ᱟᱹᱜᱩ ᱟᱠᱟᱫᱮᱭᱟ, ᱡᱟᱦᱟᱸ ᱪᱮ ᱟᱸᱡᱚᱢ ᱟᱠᱟᱫ ᱜᱮᱭᱟ ᱯᱮ ᱯᱟᱞᱮᱱᱚᱜ ᱡᱷᱟᱲᱠᱷᱚᱸᱰ ᱫᱤᱥᱚᱢ ᱵᱟᱹᱨᱩᱵᱮᱲᱟ᱾ ᱛᱚ ᱱᱚᱜᱼᱚ ᱱᱚᱝᱠᱟ ᱱᱟᱜ ᱱᱤᱛᱚᱜ ᱠᱟᱹᱢᱤ ᱫᱤᱱ ᱠᱚ ᱱᱟᱜ ᱥᱮᱴᱮᱨᱚᱜ ᱠᱟᱱ ᱤᱫᱤ ᱛᱮ ᱯᱟᱞᱮᱱᱚᱜ ᱱᱚᱜᱼᱚ ᱱᱚᱝᱠᱟ ᱱᱟᱜ ᱯᱟᱞᱮᱱᱚᱜ ᱮ ᱢᱚᱱᱮ ᱠᱮᱜᱼᱟ ᱡᱮ ᱵᱟᱝᱜᱮ ᱱᱚᱣᱟ ᱠᱟᱹᱢᱤ ᱢᱟᱲᱟᱝ ᱨᱮᱜᱮ ᱤᱱᱟᱹ ᱫᱚ ᱛᱚᱵᱮ ᱥᱮ ᱵᱟᱲᱟᱭ ᱧᱟᱢᱚᱜᱼᱟ ᱡᱮ ᱵᱟᱹᱦᱩ ᱛᱤᱱᱟᱹᱜ ᱮ ᱠᱟᱹᱢᱤ ᱠᱮᱭᱟ ᱪᱮ ᱱᱟᱦᱟᱜ ᱵᱟᱝᱜᱮ᱾ ᱛᱚ ᱴᱷᱤᱠ ᱜᱮᱭᱟ, ᱱᱚᱜᱼᱚ ᱱᱚᱝᱠᱟ ᱫᱮᱠᱷᱟᱣᱟᱫ ᱵᱚᱱᱟᱹᱧ ᱱᱚᱣᱟ ᱛᱮᱦᱮᱧᱟᱜ ᱵᱷᱤᱰᱤᱭᱳ᱾ ᱱᱚᱣᱟ ᱵᱷᱤᱰᱤᱭᱳ ᱠᱷᱚᱱᱟᱜ ᱯᱮ ᱠᱩᱥᱤᱭᱟᱫᱟᱜ ᱠᱷᱟᱱ ᱫᱚ ᱞᱟᱭᱤᱠ ᱥᱮᱭᱟᱨ ᱛᱟᱵᱚᱱ ᱯᱮ᱾ ᱟᱨ ᱡᱟᱦᱟᱸ ᱥᱮ ᱠᱚᱲᱟᱣᱟᱜ ᱧᱩᱛᱩᱢ ᱫᱚ ᱱᱟᱦᱟᱜ ᱪᱩᱱᱩ ᱢᱩᱨᱢᱩ ᱟᱨ ᱠᱩᱲᱤᱭᱟᱜ ᱧᱩᱛᱩᱢ ᱫᱚ ᱱᱟᱦᱟᱜ ᱥᱟᱠᱨᱚ ᱯᱟᱞᱮᱱᱚᱜ, ᱥᱟᱠᱨᱚ ᱴᱩᱰᱩ ᱟᱠᱚ, ᱡᱟᱦᱳ ᱥᱟᱠᱨᱚ ᱴᱩᱰᱩ ᱯᱟᱞᱮᱱᱚᱜ᱾ ᱛᱚ ᱴᱷᱤᱠ ᱜᱮᱭᱟ, ᱱᱚᱣᱟ ᱛᱮᱦᱮᱧᱟᱜ ᱵᱷᱤᱰᱤᱭᱳ ᱫᱚ ᱱᱤᱝᱠᱟᱹ ᱫᱷᱟᱨᱟ ᱜᱮ᱾ ᱛᱚ ᱥᱟᱱᱟᱢ ᱠᱚᱜᱮ ᱟᱹᱞᱤᱧ ᱯᱟᱦᱴᱟ ᱥᱮᱫ ᱠᱷᱚᱱ ᱢᱩᱪᱟᱹᱫ ᱨᱮ ᱥᱟᱹᱜᱩᱱ ᱡᱚᱦᱟᱨ᱾